ᱴᱷᱤᱠ᱾ ᱡᱟᱦᱟᱸᱭ ᱢᱟᱹᱡᱷᱤ ᱠᱚ ᱡᱟᱹᱯᱤᱫ ᱟᱠᱟᱫᱟ, ᱡᱟᱦᱟᱸᱭ ᱢᱟᱹᱡᱷᱤ ᱡᱟᱹᱯᱤᱫ ᱨᱮᱜᱮ ᱢᱮᱱᱟᱜ ᱠᱚᱣᱟ, ᱩᱱᱠᱩ ᱮᱵᱷᱮᱱ ᱞᱟᱹᱜᱤᱫ ᱫᱚ ᱮᱠᱢᱟᱛᱨᱚ ᱛᱮᱦᱮᱧ ᱟᱹᱞᱤᱧᱟᱜ ᱟᱹᱛᱩ ᱨᱮ ᱡᱟᱦᱟᱸ, ᱟᱹᱞᱤᱧ ᱫᱚᱞᱤᱧ ᱵᱟᱲᱜᱮ ᱨᱮᱦᱚᱸ, ᱦᱳᱭ, ᱦᱳᱭ᱾ ᱟᱨ ᱢᱤᱫᱴᱮᱱ ᱟᱹᱛᱩ ᱥᱟᱞᱟᱜ ᱟᱹᱞᱤᱧ ᱡᱩᱠᱛᱚ ᱦᱮᱱᱟᱜ ᱞᱤᱧᱟ᱾ ᱟᱪᱪᱷᱟ, ᱢᱟᱱᱮ ᱟᱹᱵᱤᱱ ᱫᱚ ᱦᱟᱸᱜ ᱡᱟᱦᱟᱸ ᱵᱟᱲ ᱫᱚ ᱦᱟᱸᱜ ᱡᱟᱦᱟᱱᱟᱜ ᱮᱠᱟᱜᱷᱩᱨᱤᱭᱟᱹ ᱧᱟ ᱵᱟᱨᱚᱱ ᱦᱟᱸᱜ ᱵᱚ ᱢᱮᱱᱮᱜᱼᱟ᱾ ᱦᱳᱭ, ᱦᱳᱭ᱾ ᱟᱫᱚ ᱵᱟᱦᱟ ᱞᱮ ᱵᱚᱸᱜᱟᱜ ᱠᱟᱱᱟ, ᱩᱱ ᱥᱩᱢᱟᱹᱭ ᱨᱮ ᱠᱚᱲᱟ ᱠᱚᱞᱤᱧ ᱧᱮᱞᱮᱫ ᱠᱚᱣᱟ, ᱡᱟᱦᱮᱨ ᱥᱟᱹᱲᱤᱢ ᱠᱚ ᱫᱟᱞᱚᱵ ᱠᱮᱜᱼᱟ᱾ ᱟᱪᱪᱷᱟ᱾ ᱟᱫᱚ ᱩᱱ ᱥᱩᱢᱟᱹᱭ ᱱᱟᱦᱟᱜ ᱩᱱᱠᱩ ᱠᱚᱲᱟ ᱠᱚᱞᱤᱧ ᱠᱩᱞᱤᱭᱮᱫ ᱠᱚ ᱛᱟᱵᱚᱱᱟ, ᱟᱪᱪᱷᱟ, ᱱᱚᱜᱼᱚᱭ ᱡᱮ ᱡᱟᱦᱮᱨ ᱥᱟᱹᱲᱤᱢ ᱵᱚᱱ ᱫᱟᱞᱚᱵ ᱠᱮᱜᱼᱟ, ᱱᱚᱣᱟ ᱡᱟᱦᱮᱨ ᱥᱟᱹᱲᱤᱢ ᱠᱤ ᱟᱫᱚ ᱯᱮ ᱵᱟᱲᱟᱭ ᱛᱟᱵᱚᱱᱟ ᱱᱚᱝᱠᱟ ᱜᱤᱨᱟᱹ ᱠᱚ ᱵᱮᱱᱟᱣᱟ ᱢᱮᱱᱛᱮ? ᱥᱮ ᱱᱚᱝᱠᱟ ᱜᱤᱨᱟᱹ ᱠᱚ ᱛᱚᱞᱟ ᱢᱮᱱᱛᱮ? ᱦᱮᱸ᱾ ᱢᱮᱱ ᱫᱟᱠᱚ, ᱱᱚᱣᱟ ᱠᱟᱛᱷᱟ ᱫᱚᱢ ᱠᱩᱞᱤ ᱠᱮᱫ ᱞᱮᱭᱟ ᱴᱷᱤᱠ ᱜᱮ, ᱠᱤᱱᱛᱩ ᱱᱚᱣᱟ ᱨᱮᱱᱟᱜ ᱩᱛᱛᱚᱨ ᱫᱚ ᱵᱟᱞᱮ ᱮᱢ ᱫᱟᱲᱮᱭᱟᱜᱼᱟ᱾ ᱠᱟᱨᱚᱱ ᱟᱞᱮ ᱯᱟᱹᱦᱤᱞ ᱠᱷᱚᱱ ᱞᱮ ᱧᱮᱞ ᱟᱹᱜᱩᱭᱮᱫᱟ᱾ ᱦᱳᱭ, ᱦᱳᱭ᱾ ᱢᱮᱱᱠᱷᱟᱱ ᱟᱹᱞᱤᱧᱟᱜ ᱵᱟᱰᱟᱭ ᱨᱮᱫᱚ ᱡᱟᱦᱮᱨ ᱥᱟᱹᱲᱤᱢ ᱫᱚ ᱛᱤᱥ ᱦᱚᱸ ᱵᱟᱠᱚ ᱜᱤᱨᱟᱹᱭᱟ᱾ ᱦᱮᱸ, ᱦᱮᱸ᱾ ᱡᱟᱦᱟᱸ ᱜᱤᱨᱟᱹ ᱵᱮᱵᱚᱦᱟᱨ, ᱢᱟᱱᱮ ᱡᱟᱦᱟᱸ ᱨᱮ ᱜᱤᱨᱟᱹ ᱯᱨᱚᱭᱳᱡᱚᱱᱚᱜᱼᱟ, ᱚᱸᱰᱮ ᱫᱚ ᱢᱟᱹᱱᱢᱤ ᱠᱚ ᱵᱮᱵᱚᱦᱟᱨᱟ᱾ ᱦᱮᱸ, ᱦᱮᱸ᱾ ᱚᱸᱰᱮ ᱫᱚ ᱢᱟᱹᱱᱢᱤ ᱠᱚ ᱩᱢᱩᱞᱚᱜᱼᱟ᱾ ᱟᱪᱪᱷᱟ, ᱦᱮᱸ, ᱦᱮᱸ᱾ ᱟᱨ ᱡᱟᱦᱟᱸ ᱨᱮ ᱵᱟᱝ ᱜᱤᱨᱟᱹᱛᱮ ᱛᱮᱭᱟᱨᱚᱜᱼᱟ, ᱚᱸᱰᱮ ᱫᱚ ᱵᱚᱸᱜᱟ ᱵᱩᱨᱩ ᱠᱚ ᱛᱟᱦᱮᱱᱟ᱾ ᱟᱹᱞᱤᱧᱟᱜ ᱵᱟᱰᱟᱭ ᱨᱮ᱾ ᱦᱮᱸ, ᱦᱮᱸ᱾ ᱚᱱᱟᱛᱮ ᱚᱱᱟ ᱫᱚᱠᱚ ᱢᱮᱛᱟᱜ ᱠᱟᱱᱟ ᱚᱨᱛᱟᱛ ᱛᱚᱞ᱾ ᱦᱮᱸ, ᱦᱮᱸ᱾ ᱟᱫᱚ ᱱᱚᱜᱼᱚᱭ ᱡᱮ ᱡᱟᱦᱟᱸ ᱴᱷᱮᱱ ᱜᱮ ᱡᱟᱦᱟᱱᱟᱜ ᱠᱩᱞᱤ ᱦᱩᱭᱩᱜ ᱠᱟᱱᱟ, ᱱᱚᱜᱼᱚᱭ ᱡᱮ ᱛᱮᱞᱟ ᱵᱟᱝ ᱧᱟᱢᱚᱜ ᱠᱟᱱᱟ, ᱦᱳᱭ, ᱟᱫᱚ ᱚᱱᱟᱛᱮ ᱟᱹᱞᱤᱧᱟᱜ ᱩᱭᱦᱟᱹᱨ ᱫᱚ ᱮᱠᱫᱚᱢ ᱥᱟᱱᱛᱟᱲ ᱥᱟᱶᱛᱟ ᱠᱷᱚᱱ, ᱚᱱᱟ ᱡᱟᱦᱟᱸ ᱥᱟᱶᱛᱟ ᱰᱷᱚᱸᱜᱟ ᱠᱟᱱᱟ, ᱚᱱᱟ ᱰᱷᱚᱸᱜᱟ ᱠᱷᱚᱱ ᱫᱚ ᱟᱵᱚ ᱫᱚ ᱚᱠᱚᱭ ᱦᱚᱸ ᱵᱟᱹᱱᱩᱜ ᱵᱚᱱᱟ᱾ ᱱᱤᱡᱮᱨᱟᱜ ᱠᱟᱞᱪᱟᱨ, ᱱᱤᱡᱮᱨᱟᱜ ᱟᱹᱨᱤᱪᱟᱹᱞᱤ, ᱱᱤᱡᱮᱨᱟᱜ ᱥᱟᱝᱥᱠᱨᱤᱛᱤᱠ, ᱱᱤᱛᱚᱜ ᱧᱮᱞ ᱵᱮᱱ, ᱱᱤᱡᱮᱨᱟᱜ ᱥᱟᱝᱥᱠᱨᱤᱛᱤᱠ ᱛᱤᱱᱟᱹᱜ ᱴᱟ ᱵᱚᱱ ᱯᱚᱨᱤᱵᱚᱨᱛᱚᱱ ᱟᱠᱟᱫᱟ᱾ ᱢᱮᱱ ᱫᱟᱵᱚᱱ ᱰᱤᱡᱮ ᱫᱚᱝ ᱦᱳᱭ᱾ ᱵᱟᱝ ᱦᱩᱭᱩᱜ ᱫᱚᱨᱠᱟᱨ ᱠᱟᱱᱟ᱾ ᱵᱟᱝ, ᱦᱳᱭ, ᱦᱳᱭ᱾ ᱢᱮᱱ ᱫᱟᱵᱚᱱ᱾ ᱢᱮᱱᱠᱷᱟᱱ ᱱᱚᱰᱮ ᱢᱟᱹᱡᱷᱤ ᱵᱟᱵᱟ ᱫᱚ ᱢᱤᱫ ᱫᱤᱱ ᱦᱚᱸᱛᱚ ᱵᱟᱠᱚ ᱯᱨᱚᱛᱤᱵᱟᱫ ᱞᱟᱜᱼᱟ᱾ ᱵᱟᱝ, ᱵᱟᱝ᱾ ᱡᱮ ᱵᱷᱟᱹᱭ, ᱟᱢᱟᱜ ᱵᱟᱯᱞᱟ ᱨᱮ ᱡᱩᱫᱤ ᱰᱤᱡᱮ ᱫᱚᱝ ᱮᱢ ᱠᱚᱨᱟᱣᱟ, ᱮᱱᱠᱷᱟᱱ ᱫᱚ ᱟᱞᱮ ᱫᱚ ᱢᱟᱹᱡᱷᱤ ᱱᱟᱭᱠᱮ ᱫᱚ ᱵᱟᱹᱱᱩᱜ ᱞᱮᱭᱟ, ᱩᱱᱠᱩ ᱰᱤᱡᱮ ᱫᱚᱝ ᱡᱟᱦᱟᱸᱭ ᱠᱚ ᱮᱦᱚᱵ ᱟᱠᱟᱫᱟ, ᱩᱱᱠᱩ ᱢᱟᱫᱽᱫᱷᱚᱢ ᱛᱮᱜᱮ ᱱᱚᱣᱟ ᱯᱟᱨᱚᱢ᱾ ᱞᱟᱹᱭᱟᱵᱚᱱ᱾ ᱚᱱᱠᱟ ᱢᱟ ᱦᱟᱸᱜ ᱡᱟᱦᱟᱸ ᱠᱚᱨᱮ ᱟᱪᱟᱨ ᱵᱤᱪᱟᱹᱨ ᱦᱩᱭᱩᱜᱼᱟ, ᱵᱟᱠᱷᱟᱱ ᱢᱟᱨᱟᱝ ᱢᱟᱨᱟᱝ ᱢᱟᱭᱤᱠ ᱠᱚᱠᱚ ᱞᱟᱜᱟᱣ ᱠᱟᱜ ᱛᱟᱵᱚᱱᱟ᱾ ᱟᱵᱚᱨᱮᱱ ᱡᱟᱦᱟᱸ ᱟᱥᱮᱠᱟ ᱠᱚᱨᱮ ᱟᱨ ᱵᱟᱠᱷᱟᱱ ᱡᱟᱦᱟᱱᱟᱜ ᱜᱮ ᱱᱚᱝᱠᱟ ᱜᱚᱢᱠᱮ ᱠᱚᱣᱟᱜ ᱡᱟᱦᱟᱸ ᱫᱩᱯᱲᱩᱵ ᱠᱚᱨᱮ, ᱡᱟᱦᱟᱸ ᱡᱮ ᱥᱟᱶᱛᱟ ᱟᱹᱨᱤ ᱜᱟᱞᱚᱪ ᱜᱟᱯᱟᱞᱢᱟᱨᱟᱣ ᱠᱚᱨᱮ, ᱟᱫᱚ ᱢᱟᱭᱤᱠ ᱥᱟᱵ ᱠᱟᱛᱮ ᱫᱚ ᱟᱵᱚᱨᱮᱱ ᱢᱟᱨᱟᱝ ᱜᱚᱢᱠᱮ ᱫᱚ ᱱᱚᱣᱟ ᱫᱚᱠᱚ ᱢᱮᱱ ᱜᱮᱭᱟ, ᱵᱤᱨᱳᱫᱷ ᱫᱚᱠᱚ ᱵᱤᱨᱳᱫᱷ ᱜᱮᱭᱟ, ᱠᱷᱟᱹᱞᱤ ᱢᱮᱱ ᱜᱤᱰᱤ, ᱢᱮᱱ ᱯᱟᱨᱚᱢ ᱠᱟᱫᱟ, ᱪᱟᱵᱟᱭᱮᱱᱟ᱾ ᱚᱱᱟ ᱫᱚ ᱦᱚᱭ ᱞᱮᱠᱟ ᱯᱟᱨᱚᱢᱮᱱᱟ ᱚᱠᱟ ᱥᱮᱫ ᱪᱚᱝ᱾ ᱢᱮᱱᱠᱷᱟᱱ ᱟᱹᱛᱩ ᱨᱮ ᱡᱚᱠᱷᱚᱱ ᱚᱱᱟ ᱵᱮᱵᱚᱦᱟᱨᱚᱜᱼᱟ, ᱩᱱ ᱡᱚᱦᱚᱜ ᱦᱟᱸᱜ ᱚᱠᱚᱭ ᱫᱟᱵᱚᱱ ᱦᱚᱸ ᱵᱟᱝ, ᱟᱠᱚᱴ ᱦᱚᱸ ᱵᱟᱝ, ᱠᱷᱟᱹᱞᱤ ᱚᱱᱟ ᱫᱚ ᱵᱷᱟᱥᱚᱱ ᱜᱤᱰᱤ᱾ ᱢᱟᱭᱤᱠᱮᱢ ᱥᱟᱵ ᱠᱮᱫ, ᱜᱟᱨᱡᱟᱣ ᱟᱛᱮᱢ ᱨᱚᱲ ᱠᱮᱫ, ᱚᱠᱚᱭ ᱪᱚᱝ ᱵᱷᱚᱲᱚᱠᱮ ᱵᱩᱡᱷᱟᱹᱣ ᱠᱮᱫ ᱠᱷᱟᱱ ᱟᱹᱰᱤ ᱡᱳᱨᱮ ᱛᱤ ᱛᱷᱟᱭᱚ ᱠᱮᱜᱼᱟᱭ, ᱚᱱᱮ ᱚᱱᱠᱟᱱ ᱠᱟᱛᱷᱟ᱾ ᱟᱫᱚ ᱟᱹᱛᱩ ᱨᱮᱫᱚ ᱵᱤᱨᱳᱫᱷ ᱫᱚ ᱵᱟᱹᱪᱩᱜ ᱟᱠᱟᱫ, ᱠᱤᱱᱛᱩ ᱟᱹᱵᱤᱱ ᱡᱟᱦᱟᱸ ᱠᱟᱛᱷᱟ ᱵᱤᱱ ᱞᱟᱹᱭᱮᱜᱼᱟ, ᱚᱱᱟ ᱫᱚ ᱯᱩᱨᱟᱹ ᱴᱷᱟᱹᱣᱠᱟᱹ ᱟᱨ ᱧᱮᱞ ᱩᱛᱟᱹᱨᱮᱫ ᱜᱮᱭᱟ ᱵᱚ᱾ ᱦᱳᱭ, ᱟᱫᱚ ᱟᱹᱞᱤᱧᱟᱜ ᱢᱮᱱ ᱫᱚ ᱚᱱᱟᱛᱮ, ᱟᱹᱞᱤᱧᱟᱜ ᱩᱭᱦᱟᱹᱨ ᱫᱚ ᱡᱮ ᱛᱮᱦᱮᱧ ᱢᱟᱹᱡᱷᱤ ᱯᱟᱨᱜᱟᱱᱟ ᱠᱚ ᱡᱟᱦᱟᱸᱭ ᱠᱚ ᱟᱫ ᱟᱠᱟᱱ ᱛᱟᱵᱚᱱᱟ, ᱩᱱᱠᱩ ᱢᱟᱹᱡᱷᱤ ᱯᱟᱨᱜᱟᱱᱟ ᱛᱮᱦᱮᱧ ᱫᱮᱞᱟ ᱵᱚᱱ ᱫᱤᱥ ᱦᱩᱫᱤᱥ ᱮᱢ ᱠᱟᱛᱮᱫ ᱵᱚᱱ ᱡᱮᱜᱮᱫ ᱨᱩᱣᱟᱹᱲ ᱠᱚᱣᱟ᱾ ᱟᱨ ᱡᱩᱫᱤ ᱵᱟᱵᱚᱱ ᱡᱮᱜᱮᱫ ᱨᱩᱣᱟᱹᱲ ᱠᱚᱣᱟ, ᱮᱱᱠᱷᱟᱱ ᱛᱟᱦᱚᱞᱮ ᱟᱵᱚᱣᱟᱜ ᱥᱟᱶᱛᱟ ᱫᱚ ᱢᱟᱱᱮ ᱵᱟᱹᱱᱩᱜ ᱜᱮᱭᱟ, ᱮᱱᱠᱷᱟᱱ ᱫᱚ ᱥᱟᱶᱛᱟ ᱟᱹᱨᱤ ᱞᱮᱠᱟ ᱛᱮᱫᱚ ᱪᱮᱫ ᱡᱤᱱᱤᱥ ᱦᱚᱸ ᱟᱫᱚ ᱵᱟᱝ ᱛᱟᱦᱮᱱᱟ᱾ ᱦᱳᱭ, ᱦᱳᱭ᱾ ᱛᱮᱦᱮᱧ ᱥᱟᱶᱛᱟ ᱟᱹᱨᱤ ᱨᱮᱱᱟᱜ ᱠᱟᱛᱷᱟ ᱢᱤᱫᱴᱮᱱ ᱞᱤᱧ ᱞᱟᱹᱭᱟᱜ ᱠᱟᱱᱟ, ᱢᱤᱫᱴᱮᱱ ᱵᱟᱨᱭᱟ᱾ ᱥᱟᱵ ᱠᱟᱜ ᱵᱮᱱ ᱛᱮᱦᱮᱧ ᱵᱟᱯᱞᱟᱜ ᱠᱟᱱᱟ ᱵᱚᱱ ᱥᱟᱨ ᱥᱟᱹᱜᱩᱱ ᱵᱟᱯᱞᱟ ᱜᱮ᱾ ᱦᱳᱭ, ᱦᱳᱭ᱾ ᱢᱮᱱᱠᱷᱟᱱ ᱪᱮᱫ ᱠᱚ ᱪᱤᱠᱟᱹᱭᱮᱫ ᱛᱟᱵᱚᱱᱟ? ᱛᱮᱦᱮᱧ ᱫᱟᱜ ᱵᱟᱯᱞᱟ ᱫᱚ ᱴᱳᱴᱟᱞ ᱜᱮ ᱪᱟᱵᱟᱭᱮᱱᱟ᱾ ᱢᱟᱛᱠᱚᱢ ᱵᱟᱯᱞᱟ ᱪᱟᱵᱟᱭᱮᱱᱟ᱾ ᱡᱟᱦᱟᱸ ᱫᱚ ᱥᱮᱫᱟᱭ ᱠᱷᱚᱱ ᱟᱵᱚ ᱵᱚᱱ ᱵᱮᱵᱚᱦᱟᱨ ᱟᱠᱟᱫᱟ, ᱨᱚᱲ ᱟᱠᱟᱫᱟ ᱵᱚᱱ, ᱥᱮᱨᱮᱧ ᱟᱠᱟᱫᱟ ᱵᱚᱱ, ᱟᱪᱟᱨ ᱟᱠᱟᱫ ᱵᱚᱱ, ᱵᱮᱣᱦᱟᱨ ᱟᱠᱟᱫ ᱵᱚᱱ᱾ ᱥᱟᱨ ᱥᱟᱹᱜᱩᱱ ᱵᱟᱯᱞᱟ ᱛᱮ ᱥᱮᱱ ᱞᱮᱱᱠᱷᱟᱱ ᱫᱚ ᱵᱮᱲᱟᱭ ᱨᱟᱠᱟᱵ ᱡᱤᱨᱤ ᱦᱤᱨᱤ ᱴᱟᱭᱤᱢ ᱜᱮ ᱟᱵᱚᱣᱟᱜ ᱫᱚ ᱤᱛᱩᱫ ᱥᱤᱸᱫᱩᱨ ᱦᱩᱭᱩᱜ ᱞᱮᱠ ᱠᱟᱱᱟ᱾ ᱦᱳᱭ, ᱦᱳᱭ᱾ ᱢᱮᱱᱠᱷᱟᱱ ᱟᱵᱚ ᱥᱟᱶᱛᱟ ᱨᱮ ᱛᱤᱱᱟᱹᱜ ᱢᱟᱹᱡᱷᱤ ᱚᱱᱟ ᱟᱠᱚ ᱠᱚ ᱵᱮᱵᱚᱦᱟᱨ ᱟᱹᱜᱩᱭᱮᱫ ᱛᱟᱵᱚᱱᱟ? ᱚᱱᱟ ᱫᱚ ᱢᱟᱹᱡᱷᱤ ᱵᱟᱵᱟ ᱟᱠᱚ ᱚᱱᱟ ᱫᱚ ᱢᱮᱱ ᱫᱚᱨᱠᱟᱨ ᱠᱟᱱᱟ ᱟᱨ ᱱᱟᱹᱱᱤ ᱥᱟᱹᱱᱤ ᱠᱚ ᱚᱱᱟ ᱵᱩᱡᱷᱟᱹᱣ ᱫᱚᱨᱠᱟᱨ ᱠᱟᱱᱟ᱾ ᱢᱮᱱᱠᱷᱟᱱ ᱢᱟᱹᱡᱷᱤ ᱵᱟᱵᱟ ᱜᱮ ᱡᱩᱫᱤ ᱦᱮᱸ ᱟᱫᱟᱭ, ᱪᱚᱞᱚ ᱵᱷᱟᱹᱭ ᱧᱤᱫᱟᱹ ᱨᱮᱜᱮ ᱜᱟᱱᱚᱜᱼᱟ, ᱮᱱᱠᱷᱟᱱ ᱟᱨ ᱩᱱᱠᱩ ᱱᱟᱹᱱᱤ ᱥᱟᱹᱱᱤ ᱪᱮᱫ ᱠᱚ ᱞᱟᱹᱭᱟ? ᱢᱟᱹᱡᱷᱤ ᱵᱟᱵᱟ ᱡᱚᱠᱷᱚᱱᱮ ᱞᱟᱹᱭᱮᱜᱼᱟ, ᱛᱚᱠᱷᱚᱱ ᱟᱢ ᱡᱟᱦᱟᱱᱟᱜ ᱵᱟᱢ ᱪᱤᱠᱟᱹᱭᱟ᱾ ᱵᱟᱝ, ᱦᱳᱭ᱾ ᱛᱟᱦᱞᱮ ᱛᱮᱦᱮᱧ ᱥᱟᱶᱛᱟ ᱡᱟᱦᱟᱸ ᱰᱷᱚᱸᱜᱟ ᱠᱟᱱ ᱛᱟᱵᱚᱱᱟ, ᱚᱱᱟ ᱰᱷᱚᱸᱜᱟ ᱠᱷᱚᱱ ᱩᱱᱠᱩ ᱢᱟᱹᱡᱷᱤ ᱵᱟᱵᱟ ᱥᱟᱶᱛᱮ ᱟᱹᱛᱩ ᱦᱚᱲ ᱵᱚᱱ ᱚᱪᱚᱜ ᱟᱠᱟᱱᱟ ᱥᱮ ᱵᱟᱝ? ᱟᱹᱞᱤᱧ ᱢᱟᱞᱤᱧ ᱢᱚᱱᱮ ᱡᱚᱝ ᱠᱟᱱᱟ, ᱚᱱᱟ ᱥᱟᱶᱛᱟ ᱰᱷᱚᱸᱜᱟ ᱡᱟᱦᱟᱸ ᱠᱟᱱ ᱛᱟᱵᱚᱱᱟ, ᱚᱱᱟ ᱠᱷᱚᱱ ᱫᱚ ᱟᱵᱚ ᱫᱚᱵᱚᱱ ᱚᱪᱚᱜ ᱟᱠᱟᱱᱟ, ᱚᱸᱰᱮ ᱠᱷᱚᱡ ᱵᱚᱱ ᱫᱟᱹᱲ ᱵᱟᱹᱜᱤᱭᱟᱜ ᱠᱟᱱᱟ᱾ ᱥᱮᱫᱟᱭ ᱡᱟᱦᱟᱸ ᱞᱮᱠᱟ ᱪᱟᱹᱭᱜᱟᱲ, ᱪᱟᱢᱯᱟᱜᱟᱲ, ᱪᱤᱨᱩᱱᱟᱜᱟᱨ ᱠᱚ ᱫᱟᱹᱲ ᱵᱟᱹᱜᱤᱭᱮᱫ ᱛᱟᱵᱚᱱᱟ, ᱚᱱᱠᱟᱜᱮ ᱱᱤᱛ ᱦᱚᱸ ᱟᱵᱚᱣᱟᱜ ᱥᱟᱶᱛᱟ ᱫᱟᱹᱲ ᱵᱟᱹᱜᱤ ᱞᱟᱹᱜᱤᱫ ᱛᱮᱵᱚᱱ ᱠᱩᱨᱩᱢᱩᱴᱩ ᱟᱠᱟᱫᱟ᱾ ᱠᱩᱨᱩᱢᱩᱴᱩ ᱟᱠᱟᱫᱟ᱾ ᱛᱮᱦᱮᱧ ᱡᱟᱦᱟᱸ ᱫᱚ ᱜᱨᱟᱢ ᱯᱚᱧᱪᱟᱭᱮᱛ ᱨᱮᱱᱟᱜ ᱠᱟᱛᱷᱟ ᱵᱤᱱ ᱞᱟᱹᱭ ᱠᱮᱫ ᱛᱟᱵᱚᱱᱟ, ᱜᱨᱟᱢ ᱯᱚᱧᱪᱟᱭᱮᱛ ᱨᱮᱛᱚ ᱵᱷᱟᱜᱽ ᱦᱤᱡᱩᱜ ᱠᱟᱱᱟ ᱟᱵᱚ ᱠᱚ ᱞᱟᱹᱜᱤᱫ ᱜᱮ᱾ ᱦᱳᱭ, ᱦᱳᱭ᱾ ᱟᱫᱚ ᱢᱤᱫᱴᱟᱝ ᱮᱴᱟᱜ ᱡᱟᱹᱛᱤ ᱵᱚᱱ ᱯᱨᱚᱫᱷᱟᱱ ᱠᱮᱫᱮᱭᱟ᱾ ᱢᱟᱱᱮ ᱢᱩᱸᱰᱟᱹ ᱦᱩᱭᱩᱜ, ᱠᱷᱟᱲᱭᱟ ᱦᱩᱭᱩᱜ, ᱦᱳᱭ, ᱮᱥᱴᱤ ᱡᱟᱭᱜᱟ ᱨᱮᱛᱚ ᱮᱥᱴᱤ ᱜᱮ ᱫᱚᱨᱠᱟᱨᱚᱜᱼᱟ᱾ ᱦᱳᱭ, ᱦᱳᱭ᱾ ᱟᱹᱞᱤᱧ ᱞᱤᱧ ᱢᱮᱱᱫᱟ, ᱩᱱᱤ ᱡᱩᱫᱤ ᱢᱤᱫᱴᱟᱝ ᱠᱷᱟᱲᱭᱟ ᱜᱮᱵᱚᱱ ᱯᱨᱚᱫᱷᱟᱱ ᱠᱮᱫᱮᱭᱟ, ᱢᱮᱱᱠᱷᱟᱱ ᱩᱱᱤ ᱛᱚ ᱩᱭᱦᱟᱹᱨ ᱫᱚᱨᱠᱟᱨ ᱛᱟᱦᱮᱸ ᱠᱟᱱ ᱛᱟᱭᱟ ᱡᱮ, ᱪᱚᱞᱚ ᱵᱷᱟᱹᱭ, ᱠᱷᱟᱲᱭᱟ ᱠᱚ ᱠᱟᱹᱴᱤᱡ ᱥᱚᱪᱮᱛᱚᱱ ᱠᱚ ᱦᱩᱭᱩᱜᱼᱟ᱾ ᱦᱳᱭ᱾ ᱪᱚᱞᱚ ᱵᱷᱟᱹᱭ, ᱠᱷᱟᱲᱭᱟ ᱥᱚᱢᱚᱥᱥᱟ ᱡᱟᱦᱟᱸ ᱦᱩᱭᱩᱜ ᱠᱟᱱᱟ, ᱚᱱᱟ ᱥᱚᱢᱟᱫᱷᱟᱱ ᱦᱩᱭᱩᱜᱼᱟ᱾ ᱪᱚᱞᱚ ᱵᱷᱟᱹᱭ, ᱠᱷᱟᱲᱭᱟ ᱠᱚᱫᱚ ᱟᱵᱚ ᱞᱟᱦᱟ ᱛᱟᱵᱚᱱ ᱯᱮ, ᱱᱚᱣᱟ ᱥᱤᱠᱷᱱᱟᱹᱛ ᱩᱱᱤ ᱛᱚ ᱮᱢ ᱫᱚᱨᱠᱟᱨ ᱛᱟᱦᱮᱸ ᱠᱟᱱ ᱛᱟᱭᱟ᱾ ᱢᱮᱱᱠᱷᱟᱱ ᱠᱟᱹᱢᱤᱭᱮᱫᱼᱟ ᱵᱚᱱ? ᱵᱟᱵᱚ ᱠᱟᱹᱢᱤᱭᱮᱫᱼᱟ᱾ ᱵᱟᱝᱟ᱾ ᱛᱟᱦᱞᱮ ᱟᱵᱚᱣᱟᱜ ᱥᱚᱢᱟᱡᱽ ᱛᱟᱞᱟᱨᱮ, ᱢᱟᱱᱮ, ᱮᱥᱴᱤ ᱠᱚ ᱠᱟᱛᱷᱟ ᱜᱮ ᱟᱹᱞᱤᱧ ᱫᱚ ᱴᱳᱴᱟᱞ ᱞᱤᱧ ᱞᱟᱹᱭᱮᱫᱼᱟ᱾ ᱟᱵᱚᱣᱟᱜ ᱥᱚᱢᱟᱡᱽ ᱨᱮ ᱟᱵᱚ ᱜᱮ ᱵᱟᱹᱱᱩᱜ ᱵᱚᱱ ᱠᱷᱟᱱ ᱫᱚ ᱟᱫᱚ ᱟᱵᱚᱣᱟᱜ ᱥᱚᱢᱟᱡᱽ ᱮ ᱵᱟᱧᱪᱟᱜᱼᱟ ᱪᱤᱠᱟᱹᱛᱮ? ᱵᱟᱧᱪᱟᱣ ᱫᱟᱲᱮᱭᱟᱜᱼᱟ ᱵᱚᱱ? ᱢᱩᱥᱠᱤᱞ ᱜᱮᱭᱟ᱾ ᱟᱨ ᱱᱚᱣᱟ ᱦᱚᱸ ᱠᱟᱛᱷᱟ ᱠᱟᱱᱟ, ᱡᱟᱦᱟᱸᱭ ᱜᱮ ᱫᱷᱟᱹᱨᱛᱤ ᱨᱮ ᱞᱟᱹᱭᱟᱭ ᱵᱚᱸᱜᱟ ᱵᱩᱨᱩ ᱵᱟᱹᱱᱩᱜ ᱠᱚᱣᱟ, ᱡᱟᱦᱟᱸᱭ ᱱᱟᱭᱠᱮ ᱵᱟᱵᱟ ᱜᱮ, ᱦᱳᱭ, ᱦᱳᱭ᱾ ᱡᱩᱫᱤ ᱞᱟᱹᱭᱮᱫᱼᱟᱭ ᱵᱚᱸᱜᱟ ᱵᱩᱨᱩ ᱵᱟᱹᱱᱩᱜ ᱠᱚᱣᱟ, ᱤᱧ ᱫᱚ ᱟᱢᱟᱜ ᱠᱟᱛᱷᱟ ᱨᱮ ᱨᱮᱵᱮᱱ ᱢᱤᱱᱟᱹᱧ ᱜᱮᱭᱟ, ᱵᱟᱹᱱᱩᱜ ᱠᱟᱛᱷᱟ ᱨᱮ, ᱢᱮᱱᱠᱷᱟᱱ ᱚᱱᱟ ᱨᱮᱱᱟᱜ ᱯᱨᱚᱢᱟᱱ ᱩᱫᱩᱜ ᱟᱹᱧ ᱢᱮ᱾ ᱵᱟᱹᱱᱩᱜ ᱠᱚᱣᱟ ᱡᱮ ᱢᱮᱱᱛᱮ᱾ ᱯᱨᱚᱢᱟᱱ ᱩᱫᱩᱜ ᱟᱹᱧ ᱢᱮ ᱡᱮ ᱵᱟᱹᱱᱩᱜ ᱠᱚᱣᱟ, ᱱᱚᱝᱠᱟ ᱞᱮᱠᱟᱛᱮ ᱵᱟᱹᱱᱩᱜ ᱠᱚᱣᱟ᱾ ᱱᱚᱝᱠᱟ ᱞᱮᱠᱟᱛᱮ ᱩᱫᱩᱜ ᱟᱹᱧ ᱢᱮ, ᱯᱨᱚᱢᱟᱱ ᱵᱟᱹᱱᱩᱜ, ᱢᱟᱱᱮ ᱯᱨᱚᱢᱟᱱ ᱩᱫᱩᱜ ᱟᱹᱧ ᱢᱮ᱾ ᱦᱳᱭ, ᱦᱳᱭ᱾ ᱛᱮᱦᱮᱧ ᱡᱩᱫᱤ ᱵᱚᱸᱜᱟ ᱵᱩᱨᱩ ᱵᱟᱹᱱᱩᱜ ᱠᱚᱣᱟ, ᱤᱧ ᱫᱩᱧ ᱢᱮᱱᱫᱟ, ᱟᱵᱚ ᱡᱟᱦᱟᱸᱭᱮ ᱞᱟᱹᱞᱟᱹᱭ ᱠᱟᱱᱟ ᱵᱚᱸᱜᱟ ᱵᱩᱨᱩ ᱵᱟᱹᱱᱩᱜ ᱠᱚᱣᱟ, ᱩᱱᱤ ᱫᱚ ᱟᱵᱚ ᱯᱨᱟᱠᱨᱤᱛᱤᱠ ᱨᱮᱱᱟᱜ ᱡᱟᱦᱟᱸ ᱥᱟᱹᱜᱟᱹᱭ ᱠᱟᱱᱟ, ᱯᱨᱟᱠᱨᱤᱛᱤᱠ ᱨᱮᱱᱟᱜ ᱡᱟᱦᱟᱸ ᱡᱚᱯᱲᱟᱣ ᱡᱤᱱᱤᱥ ᱠᱟᱱᱟ, ᱚᱱᱟ ᱟᱞᱚᱢ ᱵᱮᱵᱚᱦᱟᱨᱟ᱾ ᱟᱨ ᱛᱟᱦᱮᱱ ᱢᱮ᱾ ᱟᱨ ᱛᱟᱦᱮᱱ ᱢᱮ᱾ ᱚᱱᱟ ᱤᱫᱤ ᱠᱟᱛᱮ ᱨᱚᱵᱤᱱ ᱦᱮᱢᱵᱨᱚᱢᱟᱜ ᱠᱟᱛᱷᱟ ᱨᱮ ᱛᱟᱦᱮᱸ ᱠᱟᱱ ᱛᱟᱹᱞᱤᱧᱟ, ᱚᱱᱟ ᱫᱚ ᱨᱮᱠᱚᱨᱰᱤᱝ ᱫᱚ ᱵᱟᱹᱱᱩᱜᱼᱟ᱾ ᱦᱚᱸ, ᱦᱚᱸ᱾ ᱚᱱᱟ ᱫᱚ ᱦᱟᱸᱜ ᱨᱮᱠᱚᱨᱰᱤᱝ ᱫᱚ ᱵᱟᱝ ᱠᱟᱱᱟ, ᱟᱡ ᱥᱟᱞᱟᱜ ᱟᱹᱞᱤᱧᱟᱜ ᱜᱟᱞᱚᱪ ᱛᱟᱦᱮᱸ ᱠᱟᱱᱟ, ᱡᱮ ᱟᱡ ᱮ ᱞᱟᱹᱭ ᱞᱮᱫ ᱛᱟᱦᱮᱸᱫ ᱡᱮ ᱡᱩᱫᱤ ᱫᱟᱨᱮ ᱱᱟᱹᱲᱤ ᱵᱟᱝ ᱛᱟᱦᱮᱱ ᱨᱮᱦᱚᱸ ᱢᱟᱹᱱᱢᱤ ᱠᱚ ᱵᱟᱧᱪᱟᱜᱼᱟ᱾ ᱟᱪᱪᱷᱟ, ᱚᱱᱠᱟ ᱢᱮᱱ ᱞᱮᱱᱟ᱾ ᱦᱳᱭ, ᱟᱹᱞᱤᱧ ᱩᱱ ᱥᱚᱢᱚᱭ ᱞᱤᱧ ᱛᱮᱞᱟ ᱞᱤᱧ ᱮᱢᱟᱫᱮ ᱛᱟᱦᱮᱱᱟ, ᱡᱩᱫᱤ ᱫᱟᱨᱮ ᱱᱟᱹᱲᱤ ᱵᱟᱝ ᱛᱟᱦᱮᱱᱟ, ᱮᱱᱠᱷᱟᱱ ᱢᱟᱹᱱᱢᱤ ᱵᱟᱧᱪᱟᱣ ᱠᱚ ᱛᱟᱦᱮᱱᱟ, ᱚᱱᱟ ᱫᱚ ᱛᱤᱱᱟᱹᱜ ᱦᱚᱲ? ᱢᱟᱱᱮ ᱛᱟᱢᱟᱢ ᱢᱟᱹᱱᱢᱤ ᱥᱮ ᱠᱤᱪᱷᱩ ᱢᱟᱹᱱᱢᱤ? ᱵᱟᱝ, ᱠᱤᱪᱷᱩ ᱢᱟᱹᱱᱢᱤ᱾ ᱢᱟᱱᱮ ᱜᱮᱥ ᱮ ᱟᱹᱜᱩ ᱟᱹᱞᱤᱧᱟ, ᱜᱮᱥ ᱮᱞᱟᱠᱟ, ᱢᱟᱱᱮ ᱜᱮᱥ ᱮ ᱯᱮᱨᱮᱡ ᱟᱹᱞᱤᱧᱟ, ᱱᱚᱝᱠᱟᱱᱟᱜ ᱠᱟᱛᱷᱟ ᱠᱟᱱᱟ, ᱦᱮᱸ ᱥᱮ? ᱡᱟᱦᱟᱸ ᱫᱚ ᱥᱟᱦᱮᱫ ᱜᱮᱥ ᱠᱚ ᱢᱮᱛᱟᱜ ᱠᱟᱱᱟ ᱱᱤᱛᱚᱝ, ᱦᱮᱸ ᱥᱮ? ᱮᱱᱠᱷᱟᱱ ᱵᱷᱟᱹᱭ, ᱥᱟᱦᱮᱫ ᱜᱮᱥ ᱛᱮ ᱡᱩᱫᱤᱢ ᱛᱟᱦᱮᱱᱟ, ᱮᱱᱠᱷᱟᱱ ᱪᱮᱛᱟᱱ ᱨᱮ ᱢᱟᱲᱚᱢ ᱞᱮᱠᱟ ᱫᱤᱥᱚᱢ ᱵᱮᱱᱟᱣ ᱢᱮ, ᱟᱨ ᱚᱸᱰᱮ ᱟᱢ ᱚᱱᱟ ᱥᱟᱦᱮᱫ ᱜᱮᱥ ᱛᱮ ᱡᱟᱦᱟᱸ ᱛᱮᱭᱟᱨᱚᱜ ᱠᱟᱱᱟ ᱵᱤᱜᱽᱜᱟᱱᱤ ᱦᱤᱥᱟᱹᱵ ᱛᱮ, ᱚᱱᱟ ᱜᱮᱥ ᱛᱮᱭᱟᱨ ᱠᱟᱛᱮ ᱚᱱᱟ ᱫᱤᱥᱚᱢ ᱨᱮ ᱛᱟᱦᱮᱱ ᱢᱮ᱾ ᱛᱟᱦᱮᱱ ᱢᱮ᱾ ᱤᱧ ᱵᱟᱹᱧ ᱢᱟᱱᱟᱭᱮᱫ ᱢᱮᱭᱟ᱾ ᱛᱚᱵᱮ ᱮᱱᱮ ᱦᱤᱞᱳᱜ ᱟᱹᱱᱤᱡ ᱜᱤᱧ ᱢᱮᱱᱟ ᱡᱮ ᱦᱳᱭ, ᱵᱚᱸᱜᱟ ᱵᱟᱹᱱᱩᱜ ᱠᱚᱣᱟ᱾ ᱛᱮᱦᱮᱧ ᱫᱷᱟᱹᱨᱛᱤ ᱨᱮᱵᱚᱱ ᱵᱟᱰᱟᱭᱟ ᱛᱚ, ᱵᱤᱨ ᱵᱩᱨᱩ ᱫᱟᱨᱮ ᱱᱟᱹᱲᱤ ᱡᱩᱫᱤ ᱪᱟᱵᱟᱜᱼᱟ, ᱢᱟᱹᱱᱢᱤᱭᱟᱜ ᱥᱩᱢᱩᱝ ᱫᱚ ᱵᱟᱝ, ᱡᱟᱦᱟᱸ ᱛᱤᱱᱟᱹᱜ ᱫᱷᱟᱹᱨᱛᱤ ᱨᱮ ᱡᱤᱵᱽ ᱡᱤᱭᱟᱹᱞᱤ ᱢᱮᱱᱟᱜ ᱠᱚᱣᱟ, ᱡᱚᱛᱚ ᱜᱮ ᱱᱩᱠᱩᱣᱟᱜ ᱥᱟᱦᱮᱫ ᱨᱮᱱᱟᱜ ᱚᱵᱷᱟᱵ ᱛᱮᱠᱚ ᱜᱩᱡᱩᱜᱼᱟ᱾ ᱜᱩᱡᱩᱜᱼᱟ ᱠᱚ᱾ ᱵᱟᱰᱟᱭ? ᱵᱟᱠᱚ ᱜᱩᱡᱩᱜᱼᱟ᱾ ᱱᱚᱜᱼᱚ ᱱᱚᱝᱠᱟᱱᱟᱜ ᱠᱟᱛᱷᱟ ᱠᱚ ᱢᱟᱹᱱᱢᱤ ᱛᱟᱞᱟᱨᱮ ᱨᱚᱲ ᱞᱮᱠᱷᱟᱱ ᱦᱚᱭᱛᱳ ᱠᱤᱪᱷᱩ ᱦᱚᱲ ᱫᱚ, ᱰᱷᱮᱨ ᱦᱚᱲ ᱛᱮᱫ ᱜᱮ ᱠᱷᱟᱨᱟᱯ ᱠᱚᱢᱮᱱᱴ ᱠᱚ ᱟᱹᱜᱩᱭ ᱜᱮᱭᱟ᱾ ᱦᱳᱭ, ᱦᱳᱭ᱾ ᱟᱨ ᱡᱟᱦᱟᱸᱭ ᱠᱷᱟᱨᱟᱯ ᱠᱚᱢᱮᱱᱴ ᱠᱚ ᱟᱹᱜᱩᱭᱮᱫ ᱛᱟᱵᱚᱱᱟ, ᱱᱩᱠᱩ ᱫᱚ ᱥᱚᱢᱟᱡᱽ ᱨᱮᱱ ᱮᱠᱢᱟᱛᱨᱚ ᱥᱚᱢᱟᱡᱽ ᱞᱟᱹᱣᱲᱤᱭᱟᱹ ᱢᱟᱠᱚ ᱵᱟᱝ ᱠᱟᱱ ᱜᱮᱭᱟ, ᱟᱨ ᱱᱩᱠᱩ ᱫᱚ ᱥᱚᱢᱟᱡᱽ ᱨᱮᱱ ᱢᱟᱱᱮ ᱠᱷᱚᱛᱤ ᱠᱟᱱᱟ ᱠᱚ᱾ ᱟᱹᱞᱤᱧ ᱦᱚᱸ ᱟᱹᱰᱤ ᱠᱷᱟᱨᱟᱯ ᱠᱷᱟᱨᱟᱯ ᱠᱚ ᱠᱚᱢᱮᱱᱴ ᱟᱠᱟᱫ ᱞᱤᱧ ᱜᱮᱭᱟ᱾ ᱦᱳᱭ, ᱦᱳᱭ᱾ ᱢᱮᱱᱠᱷᱟᱱ ᱟᱹᱞᱤᱧ ᱛᱚ ᱥᱠᱨᱤᱱ ᱨᱮ ᱱᱟᱢᱵᱟᱨ ᱞᱤᱧ ᱮᱢ ᱟᱠᱟᱫᱼᱟ᱾ ᱦᱚᱸ᱾ ᱛᱟᱦᱚᱞᱮ ᱟᱹᱞᱤᱧ ᱠᱚᱢᱮᱱᱴ ᱨᱮᱱᱟᱜ ᱯᱨᱚᱭᱳᱡᱚᱱ ᱪᱮᱫ ᱠᱟᱱᱟ? ᱤᱧ ᱩᱱᱤ ᱦᱚᱲ ᱥᱟᱞᱟᱜ ᱨᱚᱲ ᱛᱮ ᱤᱧᱟᱹᱜ ᱪᱮᱫ ᱚᱯᱨᱟᱫᱷ ᱦᱩᱭᱩᱜᱼᱟ? ᱚᱯᱨᱟᱫᱷ ᱢᱟ ᱵᱟᱝ ᱠᱟᱱᱟ᱾ ᱵᱟᱝ ᱠᱟᱱᱟ᱾ ᱛᱟᱦᱚᱞᱮ ᱩᱱᱠᱩ ᱵᱟᱝ ᱨᱚᱲ ᱠᱟᱛᱮ ᱚᱞ ᱠᱟᱛᱮ ᱠᱚ ᱠᱚᱢᱮᱱᱴᱮᱜᱼᱟ᱾ ᱟᱫᱚ ᱱᱚᱣᱟ ᱫᱚ ᱟᱹᱞᱤᱧ ᱜᱮ ᱯᱟᱜᱽᱞᱟ ᱞᱮᱠᱟᱞᱤᱧ ᱢᱚᱱᱮᱭᱮᱜᱼᱟ ᱡᱮ ᱟᱹᱞᱤᱧ ᱫᱚ ᱦᱚᱭᱛᱳ ᱯᱟᱜᱽᱞᱟ ᱜᱮᱭᱟᱞᱤᱧ, ᱥᱟᱹᱨᱤ ᱠᱟᱛᱷᱟ ᱠᱟᱱ ᱜᱮᱭᱟ᱾ ᱢᱮᱱᱠᱷᱟᱱ ᱥᱟᱶᱛᱟ ᱥᱟᱹᱲᱤᱢ ᱡᱟᱦᱟᱸ ᱚᱴᱟᱝᱚᱜ ᱠᱟᱱ, ᱚᱱᱟ ᱥᱟᱵ ᱫᱚᱦᱚᱭ ᱞᱟᱹᱜᱤᱫ ᱛᱮ ᱵᱟᱹᱵᱩ ᱟᱢ ᱠᱩᱨᱩᱢᱩᱴᱩᱭ ᱛᱟᱵᱚᱱ ᱢᱮ᱾ ᱟᱢ ᱦᱚᱨᱟ ᱚᱰᱚᱠ ᱛᱟᱵᱚᱱ ᱢᱮ᱾ ᱤᱧ ᱢᱟ ᱵᱟᱹᱧ ᱢᱮᱱ ᱠᱟᱫᱟ ᱡᱮ ᱟᱢᱟᱜ ᱤᱧ ᱵᱤᱨᱳᱫᱷ ᱟᱠᱟᱫ, ᱱᱚᱣᱟ ᱠᱟᱛᱷᱟ ᱢᱟ ᱵᱟᱝ ᱠᱟᱱᱟ᱾ ᱵᱟᱝ, ᱵᱟᱝ᱾ ᱛᱟᱦᱚᱞᱮ ᱥᱟᱶᱛᱟ ᱥᱟᱹᱲᱤᱢ ᱥᱟᱵ ᱩᱢᱩᱞ ᱨᱮ ᱛᱟᱦᱮᱸ ᱠᱚᱨᱛᱮ ᱜᱮᱞᱮ ᱟᱵᱚᱣᱟᱜ ᱥᱟᱶᱛᱟ ᱨᱮᱱᱟᱜ ᱟᱹᱨᱤ ᱡᱟᱦᱟᱸ ᱠᱟᱱᱟ, ᱚᱱᱟ ᱟᱵᱚ ᱥᱟᱵ ᱫᱚᱦᱚᱭ ᱛᱟᱵᱚᱱ ᱢᱮ᱾ ᱟᱨ ᱡᱟᱦᱟᱸᱭ ᱱᱚᱝᱠᱟ ᱠᱚ ᱨᱚᱲ ᱮᱫᱟ, ᱩᱱᱠᱩ ᱠᱚᱢᱮᱱᱴ ᱫᱚ ᱪᱮᱫᱟᱜ? ᱰᱟᱭᱨᱮᱠᱴ ᱟᱢ ᱞᱟᱹᱭᱟᱭ ᱢᱮ, "ᱵᱟᱹᱵᱩ, ᱱᱚᱣᱟ ᱟᱢ ᱵᱟᱹᱲᱤᱡ ᱮᱢ ᱨᱚᱲ ᱠᱮᱜᱼᱟ᱾ ᱱᱚᱝᱠᱟ ᱞᱮᱠᱟᱛᱮ ᱵᱟᱹᱲᱤᱡ ᱮᱢ ᱨᱚᱲ ᱠᱮᱜᱼᱟ᱾" ᱦᱮᱸ ᱥᱮ ᱵᱟᱝ? ᱠᱷᱮᱨᱣᱟᱞ ᱥᱟᱶᱛᱟ ᱟᱹᱨᱤ ᱨᱮᱱᱟᱜ ᱡᱟᱦᱟᱸ ᱠᱚᱵᱚᱱ ᱞᱟᱹᱭᱮᱜᱼᱟ ᱡᱮ ᱟᱞᱮ ᱫᱚ ᱵᱷᱟᱨᱚᱛ ᱫᱤᱥᱚᱢ ᱨᱮ ᱯᱳᱭᱞᱳ ᱱᱟᱜᱚᱨᱤᱠ᱾ ᱦᱳᱭ᱾ ᱢᱮᱱᱠᱷᱟᱱ ᱡᱟᱦᱟᱸ ᱜᱮ ᱠᱟᱨᱟᱢ, ᱱᱚᱣᱟ ᱥᱤᱧ ᱥᱤᱝᱨᱟᱹᱭ ᱵᱮᱱ ᱟᱸᱡᱚᱢ ᱟᱠᱟᱫ ᱠᱚᱣᱟ ᱥᱮ ᱵᱟᱝ? ᱦᱚᱸ, ᱟᱸᱡᱚᱢ ᱟᱠᱟᱫ ᱠᱚᱣᱟᱧ ᱥᱤᱧ ᱥᱤᱝᱨᱟᱹᱭ᱾ ᱢᱮᱱᱠᱷᱟᱱ ᱥᱤᱧ ᱥᱤᱝᱨᱟᱹᱭ ᱠᱟᱹᱦᱱᱤ ᱨᱮ ᱱᱤᱛ ᱦᱚᱸᱠᱚ ᱞᱟᱹᱞᱟᱹᱭ ᱠᱟᱱᱟ, ᱩᱱᱠᱩ ᱢᱩᱥᱚᱞᱢᱟᱱ ᱜᱮ ᱟᱹᱫᱤᱢ ᱠᱟᱱᱟ ᱠᱚ᱾ ᱟᱪᱪᱷᱟ᱾ ᱱᱚᱣᱟ ᱫᱚ ᱟᱹᱞᱤᱧ ᱮᱠᱫᱚᱢ ᱢᱟᱱᱮ ᱥᱚᱯᱨᱚᱢᱟᱱ ᱟᱹᱞᱤᱧ ᱞᱤᱧ ᱵᱟᱰᱟᱭᱟ᱾ ᱡᱟᱦᱟᱸᱭ ᱫᱚ ᱞᱚᱵᱟ ᱢᱩᱨᱢᱩ ᱦᱚᱸᱭ ᱞᱟᱹᱭᱫᱟ, ᱟᱨ ᱢᱤᱫᱴᱮᱱ ᱪᱤᱞᱤ ᱪᱚᱝ ᱦᱟᱸᱜ ᱠᱚ ᱢᱮᱛᱟᱭ ᱠᱟᱱᱟ, ᱚᱱᱟ ᱠᱚ ᱟᱥᱯᱟᱥ ᱨᱮᱱ ᱠᱟᱱ ᱜᱮᱭᱟᱭ᱾ ᱟᱪᱪᱷᱟ, ᱦᱚᱞᱟ ᱢᱟᱦᱫᱮᱨ ᱦᱤᱞᱳᱜ ᱜᱮᱞᱤᱧ ᱨᱚᱯᱚᱲ ᱞᱮᱱᱟ᱾ ᱞᱚᱵᱟ ᱢᱩᱨᱢᱩ ᱫᱚ ᱚᱠᱟ ᱨᱤᱱᱤᱡ ᱠᱟᱱᱟᱭ ᱩᱱᱤ ᱫᱚ? ᱩᱱᱤ ᱫᱚ ᱦᱟᱸᱜ ᱥᱤᱞᱫᱟᱹ ᱫᱤᱥᱚᱢ᱾ ᱥᱤᱞᱫᱟᱹ ᱫᱤᱥᱚᱢ ᱵᱟᱝ? ᱦᱳᱭ᱾ ᱟᱪᱪᱷᱟ, ᱟᱪᱪᱷᱟ᱾ ᱟᱨ ᱩᱱᱤ ᱴᱷᱮᱱ ᱡᱟᱦᱟᱸ ᱚᱱᱟ ᱠᱟᱛᱷᱟ ᱛᱟᱦᱮᱸ ᱠᱟᱱᱟ, ᱚᱱᱟ ᱫᱚ ᱢᱮᱫᱽᱱᱤᱯᱩᱨ ᱨᱮᱱᱟᱜ ᱡᱟᱭᱜᱟ ᱨᱮ ᱢᱤᱫ ᱡᱟᱭᱜᱟ ᱨᱮᱞᱤᱧ ᱟᱹᱞᱤᱧ ᱩᱱᱤ ᱠᱩᱠᱞᱤ ᱚᱞ ᱠᱟᱛᱮ ᱦᱚᱸᱞᱤᱧ ᱮᱢᱟᱫᱮ ᱛᱟᱦᱮᱸᱜᱼᱟ ᱡᱮ ᱩᱱᱠᱤᱱ ᱡᱩᱫᱤ ᱠᱤᱱ ᱟᱹᱫᱤᱢ ᱠᱟᱱᱟ, ᱛᱟᱦᱚᱞᱮ ᱟᱵᱚ ᱫᱚᱵᱚᱱ ᱪᱤᱞᱤ ᱠᱟᱱᱟ? ᱟᱪᱪᱷᱟ, ᱦᱮᱸ, ᱦᱮᱸ᱾ ᱟᱫᱚ ᱚᱱᱟᱨᱮ ᱚᱠᱛᱚ ᱵᱟᱭ ᱮᱢ ᱫᱟᱲᱮᱭᱟᱫ ᱞᱤᱧᱟ, ᱡᱮ ᱢᱮᱱᱫᱟ ᱟᱨ ᱚᱠᱛᱚ ᱵᱟᱹᱱᱩᱜ ᱛᱟᱹᱞᱤᱧᱟ᱾ ᱛᱚᱵᱮ ᱱᱩᱠᱩ ᱡᱟᱦᱟᱸᱭ ᱮᱱᱮᱡ ᱥᱮᱨᱮᱧᱮᱫ ᱛᱟᱵᱚᱱᱟᱠᱚ, ᱱᱩᱠᱩ ᱟᱠᱚᱣᱟᱜ ᱜᱩᱨᱩ ᱥᱤᱠᱠᱷᱟ ᱡᱟᱦᱟᱸ ᱠᱟᱱᱟ, ᱚᱱᱟ ᱫᱚ ᱵᱷᱩᱞᱟᱜ ᱫᱚ ᱠᱤᱱᱛᱩ ᱚᱪᱚᱜ ᱥᱟᱦᱟ ᱫᱚᱨᱠᱟᱨ ᱠᱟᱱ ᱛᱟᱠᱚᱣᱟ, ᱡᱮ ᱱᱚᱣᱟ ᱫᱚ ᱟᱵᱚᱣᱟᱜ ᱵᱷᱩᱞ ᱠᱟᱱᱟ᱾ ᱦᱳᱭ, ᱦᱳᱭ᱾ ᱛᱮᱦᱮᱧ ᱡᱩᱫᱤ ᱟᱵᱚ ᱢᱩᱥᱚᱞᱢᱟᱱ ᱴᱷᱮᱱ ᱵᱚᱱ ᱞᱟᱹᱭᱟ ᱡᱮ ᱟᱞᱮ ᱫᱚᱞᱮ ᱟᱯᱮ ᱯᱚᱨᱮ ᱨᱮᱱ ᱠᱟᱱᱟ᱾ ᱦᱳᱭ, ᱦᱳᱭ᱾ ᱩᱱᱠᱩ ᱴᱷᱮᱱ ᱡᱩᱫᱤ ᱱᱚᱣᱟ ᱟᱲᱟᱝ ᱡᱩᱫᱤ ᱡᱟᱦᱟᱸ ᱛᱤᱥ ᱥᱮᱴᱮᱨ ᱞᱮᱱᱠᱷᱟᱱ, ᱟᱵᱚ ᱫᱚ 5 ᱥᱟᱞ ᱦᱚᱸ ᱵᱟᱠᱚ ᱫᱚᱦᱚ ᱵᱚᱱᱟ ᱱᱚᱣᱟ ᱵᱷᱟᱨᱚᱛ ᱵᱚᱨᱥᱚ ᱨᱮ ᱟᱹᱫᱤᱢ ᱞᱮᱠᱟ ᱛᱮᱫᱚ᱾ ᱟᱫᱚ ᱯᱨᱚᱢᱟᱬ ᱢᱟ ᱟᱵᱚ ᱜᱮᱵᱚ ᱵᱷᱤᱲᱟᱹᱣ ᱟᱠᱚ ᱠᱟᱱ ᱫᱚ᱾ ᱦᱳᱭ᱾ ᱚᱱᱟᱛᱮ ᱟᱹᱞᱤᱧᱟᱜ ᱢᱮᱱ ᱫᱚ ᱩᱱᱠᱩ ᱴᱷᱮᱱ ᱱᱮᱦᱚᱨᱚᱜ ᱠᱟᱱ ᱜᱮᱭᱟᱞᱤᱧ, ᱢᱟᱱᱮ ᱱᱮᱦᱚᱨᱚᱜ ᱠᱟᱱ ᱜᱮᱭᱟᱞᱤᱧ ᱡᱮ ᱚᱱᱟ ᱵᱟᱹᱲᱤᱡᱟᱜ ᱫᱚ ᱢᱤᱫ ᱫᱷᱟᱨᱮ ᱠᱟᱛᱟᱵᱚᱱ ᱯᱮ, ᱵᱮᱥᱟᱜ ᱫᱚ ᱪᱚᱨᱪᱟᱭ ᱛᱟᱵᱚᱱ ᱯᱮ᱾ ᱦᱳᱭ, ᱦᱳᱭ᱾ ᱥᱤᱧ ᱥᱤᱝᱨᱟᱹᱭ ᱡᱟᱦᱟᱸ ᱠᱚ ᱠᱚᱨᱟᱣᱮᱫ ᱛᱟᱵᱚᱱᱟ, ᱢᱮᱱᱠᱷᱟᱱ ᱱᱚᱣᱟ ᱫᱚ ᱥᱟᱝᱥᱠᱨᱤᱛᱤᱠ ᱫᱚ ᱥᱟᱝᱥᱠᱨᱤᱛᱤᱠ ᱠᱟᱱ ᱜᱮᱭᱟ᱾ ᱦᱳᱭ, ᱦᱳᱭ᱾ ᱛᱚᱵᱮ ᱚᱱᱟ ᱫᱚ ᱠᱟᱹᱦᱱᱤ ᱦᱚᱸ ᱠᱟᱹᱦᱱᱤ ᱠᱟᱱ ᱜᱮᱭᱟ ᱟᱨ ᱵᱟᱥᱛᱚᱵ ᱦᱚᱸ ᱵᱟᱥᱛᱚᱵ ᱠᱟᱱ ᱜᱮᱭᱟ᱾ ᱢᱮᱱᱠᱷᱟᱱ ᱡᱟᱦᱟᱸ ᱠᱚ ᱞᱟᱹᱭᱮᱜᱼᱟ, ᱚᱱᱟ ᱫᱚ ᱠᱤᱱᱛᱩ ᱢᱩᱥᱚᱞᱢᱟᱱ ᱟᱹᱫᱤᱢ ᱠᱟᱱᱟ ᱠᱚ, ᱚᱱᱟ ᱫᱚ ᱩᱱᱠᱩᱣᱟᱜ ᱵᱷᱩᱞ ᱠᱟᱱᱟ᱾ ᱦᱳᱭ, ᱦᱳᱭ᱾ ᱟᱫᱚ ᱪᱮᱫᱟᱜ ᱵᱷᱩᱞ ᱠᱟᱱᱟ? ᱦᱚᱸ, ᱢᱟ ᱞᱟᱹᱭ ᱞᱮᱵᱤᱱ᱾ ᱢᱟᱱᱮ ᱪᱮᱫᱟᱜ ᱵᱷᱩᱞ ᱠᱟᱱᱟ? ᱮᱠᱪᱩᱭᱮᱞᱤ ᱨᱤᱥᱟᱨᱪ ᱠᱟᱛᱮ ᱡᱩᱫᱤ ᱵᱮᱱ ᱧᱮᱞᱟ, ᱥᱟᱬᱮᱥ ᱵᱮᱱ ᱧᱮᱞᱟ, ᱥᱮ ᱵᱤᱜᱽᱜᱟᱱ ᱵᱮᱱ ᱢᱮᱛᱟᱜᱼᱟ, ᱥᱮ ᱥᱟᱬᱮᱥ ᱵᱮᱱ ᱢᱮᱛᱟᱜᱼᱟ, ᱚᱱᱟ ᱞᱮᱠᱟᱛᱮ ᱵᱮᱱ ᱧᱮᱞ ᱞᱮᱠᱷᱟᱱ ᱟᱵᱚ ᱠᱷᱮᱨᱣᱟᱞ ᱢᱟᱹᱱᱢᱤ ᱫᱚ ᱨᱟᱯᱟᱜ ᱫᱚ ᱵᱟᱵᱚᱱ ᱨᱟᱯᱟᱜᱚᱜᱼᱟ, ᱟᱵᱚ ᱫᱚᱵᱚᱱ ᱛᱚᱯᱟ ᱦᱚᱲ ᱠᱟᱱ ᱜᱮᱭᱟ᱾ ᱢᱟᱱᱮ ᱟᱵᱚ ᱫᱚᱵᱚᱱ ᱛᱚᱯᱟ ᱦᱚᱲ ᱠᱟᱱ ᱜᱮᱭᱟ, ᱢᱮᱱᱠᱷᱟᱱ ᱩᱱᱠᱩ ᱫᱚᱠᱚ ᱞᱟᱹᱭᱫᱟ ᱟᱵᱚ ᱫᱚ ᱨᱟᱯᱟᱜ ᱦᱚᱲ ᱠᱟᱱᱟ ᱵᱚᱱ᱾ ᱟᱪᱪᱷᱟ᱾ ᱡᱚᱠᱷᱚᱱ ᱱᱚᱣᱟ ᱫᱷᱟᱹᱨᱛᱤ ᱵᱮᱱᱟᱣ ᱟᱠᱟᱱᱟ, ᱵᱮᱱᱟᱣ ᱯᱚᱨᱮ ᱫᱚ ᱥᱮᱸᱜᱮᱞ ᱫᱚ ᱦᱟᱡᱟᱨ ᱦᱟᱡᱟᱨ ᱵᱚᱪᱷᱚᱨ ᱯᱚᱨᱮ ᱜᱮ ᱛᱮᱭᱟᱨ ᱟᱠᱟᱱᱟ᱾ ᱛᱟᱦᱞᱮ ᱩᱱ ᱠᱷᱚᱱᱟᱜ ᱨᱮᱱᱟᱜ ᱱᱤᱛᱤ ᱠᱟᱱ ᱛᱟᱵᱚᱱᱟ ᱟᱵᱚ ᱫᱚ, ᱡᱚᱠᱷᱚᱱ ᱢᱟᱹᱱᱢᱤ ᱵᱚᱱ ᱡᱟᱱᱟᱢ ᱟᱠᱟᱱᱟ ᱛᱚᱠᱷᱚᱱ ᱠᱷᱚᱱᱟᱜ ᱱᱤᱛᱤ ᱠᱟᱱ ᱛᱟᱵᱚᱱᱟ᱾ ᱡᱟᱦᱟᱸ ᱫᱚ ᱟᱹᱨᱤᱪᱟᱹᱞᱤ ᱵᱚ ᱞᱟᱹᱭᱟ, ᱵᱷᱟᱸᱰᱟᱱ, ᱢᱟᱱᱮ ᱡᱟᱱᱟᱢ ᱨᱮ ᱪᱷᱩᱛ ᱢᱮᱴᱟᱣ, ᱦᱟᱨᱟ ᱞᱮᱱᱠᱷᱟᱱ ᱪᱷᱟᱹᱴᱭᱟᱹᱨ ᱦᱩᱭᱩᱜᱼᱟ, ᱡᱩᱣᱟᱹᱱ ᱞᱮᱱᱠᱷᱟᱱ ᱵᱟᱹᱦᱩ ᱡᱟᱶᱟᱭᱚᱜ ᱦᱩᱭᱩᱜᱼᱟ, ᱦᱟᱲᱟᱢ ᱵᱩᱲᱦᱤ ᱞᱮᱱᱠᱷᱟᱱ ᱫᱚ ᱜᱚᱲᱚᱢ ᱠᱚᱲᱟ ᱜᱚᱲᱚᱢ ᱠᱩᱲᱤ ᱠᱚ ᱡᱚᱜ ᱡᱮᱨᱮᱡ ᱨᱮᱱᱟᱜ ᱥᱚᱠ ᱛᱟᱦᱮᱱᱟ᱾ ᱱᱚᱝᱠᱟ ᱛᱚ ᱢᱤᱫᱴᱮᱡ ᱩᱭᱦᱟᱹᱨ ᱛᱟᱵᱚᱱ᱾ ᱦᱳᱭ᱾ ᱢᱮᱱᱠᱷᱟᱱ ᱡᱚᱠᱷᱚᱱ ᱥᱮᱸᱜᱮᱞ ᱵᱟᱭ ᱛᱮᱭᱟᱨ ᱟᱠᱟᱱᱟ, ᱵᱨᱚᱦᱢᱟ ᱡᱚᱠᱷᱚᱱ ᱵᱟᱭ ᱛᱮᱭᱟᱨ ᱟᱠᱟᱱᱟ, ᱛᱚᱠᱷᱚᱱ ᱫᱚ ᱛᱟᱦᱞᱮ ᱢᱟᱹᱱᱢᱤ ᱜᱚᱡ ᱵᱩᱨᱩ ᱞᱮᱱᱟ ᱠᱚ ᱥᱮ ᱵᱟᱝ? ᱛᱟᱦᱞᱮ ᱛᱚᱠᱷᱚᱱ ᱡᱩᱫᱤ ᱠᱚ ᱜᱚᱡ ᱵᱩᱨᱩ ᱟᱠᱟᱱᱟ, ᱛᱟᱦᱞᱮ ᱪᱮᱫ ᱛᱮᱠᱚ ᱨᱟᱯᱟᱜ ᱮᱱᱟ? ᱦᱳᱭ, ᱦᱳᱭ᱾ ᱱᱚᱰᱮ ᱢᱟ ᱵᱟᱰᱟᱭᱚᱜ ᱠᱟᱱᱟ, ᱡᱟᱦᱟᱸᱭ ᱠᱟᱱᱟ ᱠᱚ ᱟᱹᱫᱤᱢ, ᱩᱱᱠᱩ ᱫᱚ ᱵᱮᱨᱮᱞ ᱡᱤᱞ ᱠᱚ ᱡᱚᱢ ᱞᱟᱜᱼᱟ, ᱵᱮᱨᱮᱞ ᱡᱤᱱᱤᱥ ᱡᱚᱢ ᱛᱮᱠᱚ ᱛᱟᱦᱮᱸ ᱠᱟᱱᱟ᱾ ᱟᱨ ᱱᱚᱰᱮ ᱡᱩᱫᱤ ᱟᱵᱚᱣᱟᱜ ᱡᱟᱹᱛᱤ ᱥᱟᱶᱛᱟ ᱞᱮᱠᱟᱛᱮ ᱟᱵᱚ ᱵᱚᱱ ᱞᱟᱹᱭᱟ, "ᱵᱟᱝ, ᱟᱞᱮ ᱫᱚᱞᱮ ᱨᱟᱯᱟᱜᱚᱜᱼᱟ ᱞᱮ", ᱛᱟᱦᱞᱮ ᱟᱵᱮᱱ ᱵᱮᱱ ᱯᱟᱸᱡᱟ ᱧᱟᱢ ᱫᱟᱲᱮᱭᱟᱜᱼᱟ ᱡᱮ, "ᱪᱚᱞᱚ ᱵᱷᱟᱹᱭ, ᱟᱵᱚᱣᱟᱜ ᱨᱟᱯᱟᱜ ᱫᱚ ᱱᱚᱰᱮ ᱠᱷᱚᱱ ᱠᱟᱱᱟ"? ᱛᱟᱦᱞᱮ ᱟᱵᱚᱣᱟᱜ ᱡᱟᱱᱟᱢ ᱦᱚᱸ ᱚᱸᱰᱮ ᱠᱷᱚᱱ ᱠᱟᱱ ᱜᱮᱭᱟ᱾ ᱦᱳᱭ, ᱦᱳᱭ᱾ ᱚᱱᱟᱛᱮ ᱟᱹᱞᱤᱧ ᱩᱱᱠᱩ ᱥᱤᱝᱨᱟᱹᱭ ᱯᱟᱦᱴᱟ ᱠᱷᱚᱱᱟᱜ ᱟᱹᱞᱤᱧ ᱚᱱᱩᱨᱳᱫᱷ ᱥᱮ ᱟᱹᱞᱤᱧ ᱩᱱᱠᱩ ᱞᱤᱧ ᱞᱟᱹᱭ ᱟᱠᱚ ᱠᱟᱱ ᱛᱟᱵᱚᱱᱟ ᱡᱮ ᱚᱱᱟ ᱡᱟᱦᱟᱸ ᱵᱟᱹᱲᱤᱡᱟᱜ ᱫᱚ ᱥᱟᱦᱟ ᱟᱨ ᱵᱮᱥᱟᱜ ᱫᱚ ᱪᱟᱹᱞᱩ᱾ ᱪᱟᱹᱞᱩ᱾ ᱡᱟᱦᱟᱸ ᱢᱟᱹᱡᱷᱤ ᱠᱚ ᱪᱟᱵᱟ ᱟᱠᱟᱱᱟ, ᱢᱟᱹᱡᱷᱤ ᱪᱚᱞᱚ ᱡᱮᱨᱮᱫ ᱨᱩᱣᱟᱹᱲ ᱠᱚ ᱦᱩᱭᱩᱜᱼᱟ, ᱯᱟᱨᱜᱟᱱᱟ ᱪᱚᱞᱚ ᱡᱮᱨᱮᱫ ᱨᱩᱣᱟᱹᱲ ᱠᱚ ᱦᱩᱭᱩᱜᱼᱟ᱾ ᱪᱮᱫ ᱞᱮᱠᱟ ᱛᱮᱠᱚ ᱪᱟᱵᱟ ᱟᱠᱟᱱᱟ, ᱚᱱᱟ ᱨᱮᱱᱟᱜ ᱵᱤᱠᱚᱞᱯᱚ ᱫᱚ ᱦᱩᱭᱩᱜ ᱠᱟᱱᱟ ᱨᱟᱡᱽᱱᱤᱛᱤ ᱛᱮᱠᱚ ᱪᱟᱵᱟ ᱟᱠᱟᱱᱟ᱾ ᱟᱨ ᱨᱟᱡᱽᱱᱤᱛᱤ ᱫᱟᱲᱮ ᱛᱮᱜᱮ ᱟᱵᱚ ᱩᱱᱠᱩ ᱦᱚᱸ ᱟᱹᱜᱩ ᱨᱩᱣᱟᱹᱲ ᱠᱚ ᱦᱩᱭᱩᱜ ᱛᱟᱵᱚᱱᱟ᱾ ᱦᱳᱭ, ᱦᱳᱭ᱾ ᱢᱟᱹᱡᱷᱤ ᱡᱩᱫᱤ ᱢᱤᱫᱴᱮᱱ ᱵᱟᱭ ᱨᱟᱡᱟ, ᱮᱱᱠᱷᱟᱱ ᱟᱭᱟᱜ ᱥᱚᱢᱟᱡᱽ ᱨᱮᱱᱟᱜ ᱠᱟᱛᱷᱟ ᱫᱚᱭ ᱦᱤᱲᱤᱧ ᱜᱮᱭᱟ᱾ ᱦᱤᱲᱤᱧ ᱜᱮᱭᱟ, ᱦᱳᱭ᱾ ᱦᱳᱭ, ᱟᱫᱚ ᱢᱟ ᱟᱵᱮᱱ ᱚᱠᱟ ᱵᱮᱱ ᱞᱟᱹᱭ ᱞᱟᱹᱜᱤᱫᱚᱜ ᱠᱟᱱ ᱛᱟᱦᱮᱱᱟ, ᱚᱸᱰᱮ ᱞᱤᱧ ᱟᱴᱚᱠ ᱠᱮᱫ ᱵᱮᱱᱟ ᱠᱟᱹᱴᱤᱡ᱾ ᱦᱳᱭ, ᱟᱫᱚ ᱱᱚᱣᱟ ᱡᱟᱦᱟᱸ ᱵᱤᱱ ᱞᱟᱹᱭ ᱠᱮᱭᱟ, ᱡᱟᱦᱟᱸ ᱜᱚᱢᱠᱮ ᱠᱚᱠᱚ ᱞᱟᱹᱭᱮᱫ ᱛᱟᱵᱚᱱᱟ, ᱡᱟᱦᱟᱸ ᱥᱚᱢᱟᱡᱽ ᱥᱤᱝᱨᱟᱹᱭ ᱪᱮ ᱥᱤᱧ ᱥᱤᱝᱨᱟᱹᱭ ᱦᱚᱛᱮᱛᱮ ᱡᱟᱦᱟᱸ ᱛᱤᱱᱟᱹᱜ ᱵᱟᱹᱲᱤᱡ ᱠᱚ ᱢᱮᱱᱮᱫ ᱛᱟᱵᱚᱱᱟ, ᱟᱫᱚ ᱱᱚᱣᱟ ᱨᱮ ᱛᱤᱱᱟᱹᱜ ᱜᱟᱱ ᱱᱚᱝᱠᱟ ᱡᱩᱫᱤ ᱠᱚᱢᱯᱤᱴᱤᱥᱚᱱ ᱛᱟᱦᱮᱱᱟ, ᱮᱱᱠᱷᱟᱱ ᱩᱱᱠᱩ ᱡᱟᱡᱽᱢᱮᱱᱴ ᱡᱟᱦᱟᱸ ᱠᱚ ᱛᱟᱦᱮᱱ ᱛᱟᱵᱚᱱᱟ ᱥᱮ, ᱩᱱᱠᱩ ᱦᱚᱸ ᱱᱚᱣᱟ ᱨᱮᱫᱚ ᱵᱟᱠᱚ ᱛᱩᱞᱟᱹ ᱡᱚᱠᱷᱟᱭᱟ᱾ ᱚᱠᱟ ᱨᱮᱪᱚ ᱱᱟᱦᱟᱜ ᱵᱷᱚᱲᱚᱠ ᱞᱮᱠᱟᱱᱟᱜ ᱠᱟᱛᱷᱟᱭ ᱞᱟᱹᱭᱮᱜᱼᱟ, ᱚᱱᱠᱟᱱᱟᱜ ᱫᱚ ᱟᱹᱰᱤ ᱡᱳᱨ ᱠᱚ ᱥᱟᱨᱦᱟᱣᱟᱜ ᱠᱟᱱᱟ, ᱟᱨ ᱚᱠᱟ ᱞᱮᱠᱟ ᱪᱚ ᱜᱟᱵᱟᱱ ᱜᱟᱵᱟᱱ ᱱᱮᱛᱟᱨᱟᱜ ᱢᱚᱰᱮᱞ ᱞᱮᱠᱟᱱ ᱠᱟᱛᱷᱟ ᱠᱚ ᱞᱟᱹᱭᱟ, ᱡᱟᱦᱟᱸ ᱫᱚ ᱦᱚᱲ ᱠᱚ ᱞᱟᱸᱫᱟ ᱦᱚᱪᱚ ᱠᱚᱣᱟ, ᱚᱱᱠᱟᱱ ᱟᱹᱰᱤ ᱵᱷᱚᱲᱚᱠ ᱠᱚ ᱞᱟᱹᱭᱮᱜᱼᱟ, ᱟᱹᱰᱤ ᱪᱮᱦᱨᱟ ᱠᱚ ᱜᱚᱲᱦᱚᱱ ᱜᱟᱵᱟᱱ ᱟᱠᱟᱫᱼᱟ, ᱰᱟᱭᱞᱚᱜ ᱠᱚᱠᱚ ᱞᱟᱹᱭᱮᱜᱼᱟ᱾ ᱟᱫᱚ ᱱᱚᱜᱼᱚ ᱱᱚᱝᱠᱟᱱᱟᱜ ᱡᱟᱦᱟᱸ ᱟᱹᱵᱤᱱ ᱠᱟᱛᱷᱟ ᱵᱤᱱ ᱞᱟᱹᱭ ᱠᱮᱜᱼᱟ ᱡᱮ ᱱᱚᱜᱼᱚ ᱱᱚᱝᱠᱟ ᱠᱚ ᱞᱟᱹᱭᱮᱜᱼᱟ, ᱟᱵᱚ ᱫᱚ ᱨᱟᱯᱟᱜ ᱠᱷᱚᱱ ᱵᱚ ᱦᱮᱡ ᱟᱠᱟᱱᱟ᱾ ᱟᱫᱚ ᱱᱚᱜᱼᱚ ᱱᱚᱝᱠᱟᱱᱟᱜ ᱠᱟᱛᱷᱟ ᱠᱚᱫᱚ ᱩᱱ ᱡᱚᱦᱚᱜ ᱜᱮ ᱦᱩᱱᱟᱹᱝ ᱛᱩᱞᱟᱹ ᱡᱚᱠᱷᱟ ᱠᱟᱱᱟ ᱟᱵᱚᱨᱮᱱ ᱡᱟᱡᱽᱢᱮᱱᱴ ᱠᱚᱦᱚᱸ᱾ ᱟᱨ ᱚᱱᱟ ᱥᱟᱶᱛᱮ ᱡᱟᱦᱟᱸ ᱛᱤᱱᱟᱹᱜ ᱠᱚ ᱟᱸᱡᱚᱢ ᱠᱟᱱᱟ ᱛᱟᱵᱚᱱ ᱟᱵᱚ ᱢᱟᱹᱡᱷᱤ ᱯᱟᱨᱜᱟᱱᱟ ᱠᱚᱦᱚᱸ, ᱱᱩᱠᱩ ᱠᱚᱦᱚᱸ ᱥᱟᱵ ᱨᱟᱠᱟᱵ ᱫᱚᱨᱠᱟᱨ ᱠᱟᱱᱟ᱾ ᱟᱫᱚ ᱱᱩᱠᱩ ᱢᱟ ᱦᱟᱸᱜ ᱵᱤᱱ ᱞᱟᱹᱭ ᱠᱮᱜᱼᱟ, ᱱᱩᱠᱩ ᱢᱟᱠᱚ ᱟᱫ ᱪᱟᱵᱟ ᱟᱠᱟᱱ ᱪᱮ ᱠᱚ ᱡᱟᱹᱯᱤᱫ ᱟᱠᱟᱫ ᱞᱮᱠᱟᱱ ᱠᱟᱛᱷᱟ ᱵᱤᱱ ᱞᱟᱹᱭ ᱠᱮᱜᱼᱟ᱾ ᱟᱫᱚ ᱱᱩᱠᱩ ᱡᱮᱨᱮᱫ ᱠᱚᱨᱮᱱᱟᱜ ᱚᱠᱛᱚ ᱫᱚ ᱥᱮᱴᱮᱨ ᱟᱠᱟᱱ ᱜᱮᱭᱟ᱾ ᱟᱫᱚ ᱱᱚᱜᱼᱚᱭ ᱱᱟᱦᱟᱜ ᱟᱵᱚᱨᱮᱱ ᱢᱟᱨᱟᱝ ᱦᱚᱲ ᱠᱚ ᱡᱟᱦᱟᱸ ᱛᱤᱱᱟᱹᱜ ᱢᱟᱹᱡᱷᱤ ᱯᱟᱨᱜᱟᱱᱟ ᱠᱚ, ᱡᱟᱦᱟᱸ ᱫᱚ ᱱᱮᱛᱟ ᱢᱚᱱᱛᱨᱤ ᱯᱟᱹᱪᱷᱞᱟᱹ ᱨᱮ ᱢᱮᱱᱟᱜ ᱟᱠᱟᱫ ᱠᱚ ᱛᱟᱵᱚᱱᱟ, ᱟᱫᱚ ᱱᱚᱜᱼᱚᱭ ᱱᱟᱦᱟᱜ ᱚᱠᱚᱭ ᱪᱚ ᱦᱟᱸᱜ ᱟᱵᱚ ᱡᱟᱦᱟᱸ ᱟᱵᱚ ᱥᱚᱢᱟᱡᱽ ᱨᱤᱱᱤᱡ ᱜᱮ ᱟᱵᱚ ᱢᱟᱹᱡᱷᱤ ᱦᱚᱯᱚᱱ ᱜᱮ ᱵᱟᱨᱭᱟ ᱦᱩᱸᱰᱟᱹ ᱨᱮᱠᱤᱱ ᱦᱩᱸᱰᱟᱹᱜ ᱠᱟᱱᱟ, ᱮᱱᱠᱷᱟᱱ ᱟᱵᱚᱨᱮᱱ ᱢᱟᱹᱡᱷᱤ ᱯᱟᱨᱜᱟᱱᱟ ᱦᱚᱸ ᱦᱟᱹᱱᱤ ᱱᱟᱹᱭ ᱠᱚ ᱠᱩᱫᱟᱹᱣ ᱵᱟᱲᱟᱭᱮᱫ ᱠᱚᱣᱟ᱾ ᱮᱱᱠᱷᱟᱱ ᱚᱱᱟ ᱛᱮᱜᱮ ᱱᱟᱦᱟᱜ ᱱᱤᱛᱚᱜ ᱵᱚ ᱦᱟᱹᱯᱟᱹᱴᱤᱧ ᱤᱫᱤᱜ ᱠᱟᱱ ᱜᱮᱭᱟ᱾ ᱟᱫᱚ ᱱᱤᱛᱚᱜ ᱟᱹᱵᱤᱱ ᱱᱚᱣᱟ ᱯᱩᱥᱴᱟᱹᱣ ᱟᱵᱚᱱ ᱵᱤᱱ, ᱚᱠᱟ ᱞᱮᱠᱟᱨᱮ ᱱᱩᱠᱩ ᱵᱚ ᱢᱤᱫ ᱠᱚᱣᱟ ᱟᱨ ᱚᱠᱟ ᱞᱮᱠᱟᱨᱮ ᱢᱟᱹᱡᱷᱤ ᱡᱟᱦᱟᱸᱭ ᱡᱟᱹᱯᱤᱫ ᱟᱠᱟᱫ ᱠᱷᱟᱱ ᱚᱠᱟ ᱞᱮᱠᱟ ᱨᱮᱵᱚ ᱦᱩᱲᱜᱟᱹᱣ ᱵᱮᱨᱮᱫ ᱠᱚᱣᱟ, ᱱᱤᱭᱟᱹ ᱠᱟᱹᱴᱤᱡ ᱟᱹᱵᱤᱱ ᱞᱟᱹᱭ ᱵᱤᱱ᱾ ᱴᱷᱤᱠ᱾ ᱡᱟᱦᱟᱸᱭ ᱢᱟᱹᱡᱷᱤ ᱠᱚ ᱡᱟᱹᱯᱤᱫ ᱟᱠᱟᱫᱟ, ᱡᱟᱦᱟᱸᱭ ᱢᱟᱹᱡᱷᱤ ᱡᱟᱹᱯᱤᱫ ᱨᱮᱜᱮ ᱢᱮᱱᱟᱜ ᱠᱚᱣᱟ, ᱩᱱᱠᱩ ᱮᱵᱷᱮᱱ ᱞᱟᱹᱜᱤᱫ ᱫᱚ ᱮᱠᱢᱟᱛᱨᱚ ᱱᱤᱛᱚᱜ ᱫᱚ ᱤᱭᱩᱴᱤᱭᱩᱵᱟᱨ ᱛᱮᱜᱮ ᱢᱟᱲᱟᱝ ᱞᱟᱹᱲᱦᱟᱹᱭ ᱦᱩᱭᱩᱜ ᱛᱟᱵᱚᱱᱟ᱾ ᱪᱮᱫ ᱞᱮᱠᱟ ᱤᱭᱩᱴᱤᱭᱩᱵ ᱛᱮ ᱞᱟᱹᱲᱦᱟᱹᱭ ᱦᱩᱭᱩᱜ ᱛᱟᱵᱚᱱᱟ? ᱛᱮᱦᱮᱧ ᱡᱟᱹᱛᱤ ᱥᱟᱶᱛᱟ ᱞᱮᱠᱟᱛᱮ ᱟᱹᱞᱤᱧ ᱠᱚ ᱵᱟᱲ ᱟᱠᱟᱫ ᱞᱤᱧ ᱠᱟᱛᱷᱟ ᱫᱚ ᱵᱟᱝ ᱠᱟᱱᱟ, ᱵᱟᱠᱷᱟᱱ ᱦᱚᱭᱛᱳ ᱟᱹᱞᱤᱧ ᱵᱟᱲ ᱨᱮᱱᱟᱜ ᱠᱟᱛᱷᱟ ᱜᱮ ᱦᱤᱡᱩᱜᱼᱟ, ᱚᱱᱠᱟ ᱫᱚ ᱵᱟᱝ᱾ ᱫᱤᱥᱚᱢ ᱨᱮ ᱟᱭᱢᱟ ᱦᱚᱲ ᱠᱚ ᱵᱟᱲᱮᱫ ᱠᱚ ᱛᱟᱵᱚᱱᱟ᱾ ᱦᱳᱭ, ᱦᱳᱭ᱾ ᱢᱮᱱᱠᱷᱟᱱ ᱚᱱᱟ ᱫᱚ ᱪᱮᱫ, ᱢᱟᱹᱡᱷᱤ ᱟᱭᱟᱜ ᱟᱹᱨᱤ ᱵᱟᱭ ᱵᱟᱰᱟᱭ ᱛᱮ ᱩᱱᱤ ᱦᱚᱲᱮ ᱵᱟᱲ ᱟᱠᱟᱫᱮᱭᱟ᱾ ᱦᱳᱭ, ᱦᱳᱭ᱾ ᱛᱚ ᱢᱟᱹᱡᱷᱤᱭᱟᱜ ᱠᱚᱨᱛᱚᱵᱵᱚ ᱛᱟᱦᱮᱸ ᱠᱟᱱᱟ ᱛᱮᱦᱮᱧ ᱢᱤᱫᱴᱮᱱ ᱢᱟᱹᱱᱢᱤ ᱵᱚᱱ ᱵᱟᱲ ᱞᱮᱠᱷᱟᱱ ᱟᱵᱚᱣᱟᱜ ᱞᱚ ᱵᱤᱨ ᱫᱚᱨᱵᱟᱨ ᱪᱟᱵᱟᱜ ᱠᱟᱱᱟ᱾ ᱪᱮᱫᱟᱜ ᱥᱮ ᱩᱱᱤ ᱫᱚ ᱜᱟᱞᱢᱟᱨᱟᱣ ᱨᱮᱱᱟᱜ ᱥᱩᱡᱳᱜᱽ ᱵᱟᱵᱚᱱ ᱮᱢᱟᱭ ᱠᱟᱱᱟ, ᱟᱨ ᱥᱩᱨ ᱯᱩᱲᱥᱤ ᱢᱟᱹᱡᱷᱤ ᱦᱚᱸ ᱚᱱᱟ ᱜᱮᱭᱟᱱ ᱵᱟᱹᱱᱩᱜ ᱛᱟᱠᱚᱣᱟ ᱡᱮ ᱵᱷᱟᱹᱭ ᱟᱢ ᱩᱱᱤ ᱡᱮᱢ ᱵᱟᱲ ᱠᱮᱫᱮ ᱫᱚ, ᱟᱢ ᱮᱠᱞᱟ ᱛᱮᱢ ᱵᱟᱲ ᱠᱮᱫᱮᱭᱟ, ᱛᱟᱦᱞᱮ ᱠᱤ ᱱᱚᱣᱟ ᱥᱚᱢᱟᱡᱽ ᱫᱚ ᱟᱢᱟᱜ ᱮᱠᱞᱟ ᱠᱟᱱ ᱜᱮᱭᱟ? ᱟᱞᱮ ᱦᱚᱸ ᱵᱟᱲᱟᱭ ᱦᱚᱪᱚ ᱫᱚᱨᱠᱟᱨ ᱛᱟᱦᱮᱸ ᱠᱟᱱᱟ᱾ ᱦᱳᱭ, ᱦᱳᱭ᱾ ᱞᱟᱹᱠᱛᱤ ᱢᱮᱱᱟᱜ ᱛᱟᱵᱚᱱᱟ, ᱥᱤᱥᱴᱮᱢ ᱦᱮᱱᱟᱜ ᱛᱟᱵᱚᱱᱟ, ᱥᱚᱢᱟᱡᱽ ᱨᱮᱱᱟᱜ ᱟᱹᱱ ᱟᱹᱨᱤ ᱢᱮᱱᱟᱜ ᱛᱟᱵᱚᱱᱟ, ᱟᱹᱛᱩ ᱠᱷᱚᱱᱟᱜ ᱞᱚᱼᱵᱤᱨ ᱫᱷᱟᱹᱨᱤᱡ ᱨᱮᱱᱟᱜ ᱠᱟᱛᱷᱟ ᱢᱮᱱᱟᱜ ᱛᱟᱵᱚᱱᱟ᱾ ᱟᱵᱚ ᱛᱟᱞᱟᱨᱮ ᱵᱟᱰᱟᱭᱟᱵᱚᱱ ᱛᱚ, ᱞᱚᱼᱵᱤᱨ ᱫᱷᱟᱹᱨᱤᱡ ᱨᱮᱱᱟᱜ ᱠᱟᱹᱱᱩᱱ ᱫᱚ ᱱᱚᱝᱠᱟ ᱠᱟᱱᱟ, ᱞᱚ ᱢᱚᱦᱚᱞ ᱨᱮᱱᱟᱜ ᱱᱚᱝᱠᱟ ᱠᱟᱱᱟ, ᱯᱟᱨᱜᱟᱱᱟ ᱵᱤᱪᱟᱹᱨ ᱫᱚ ᱱᱚᱝᱠᱟ ᱠᱟᱱᱟ, ᱱᱚᱣᱟ ᱢᱤᱫᱴᱤᱡ ᱟᱵᱚᱣᱟᱜ ᱵᱟᱰᱟᱭ ᱦᱮᱱᱟᱜ ᱛᱟᱵᱚᱱᱟ᱾ ᱦᱳᱭ, ᱦᱳᱭ᱾ ᱟᱫᱚ ᱚᱱᱮ ᱚᱱᱟ ᱢᱟᱹᱡᱷᱤ ᱠᱚ ᱵᱟᱠᱚ ᱵᱟᱰᱟᱭ ᱛᱟᱵᱚᱱ ᱛᱮ ᱟᱠᱚ ᱟᱠᱚ ᱞᱮᱠᱟ ᱠᱚ ᱠᱟᱹᱢᱤᱭᱮᱫᱼᱟ᱾ ᱢᱮᱱᱠᱷᱟᱱ ᱡᱟᱦᱟᱸᱭ ᱵᱚᱱ ᱵᱟᱲ ᱦᱚᱪᱚ ᱟᱠᱟᱫ ᱠᱚᱣᱟ ᱥᱮᱠᱚ ᱵᱟᱲ ᱦᱚᱪᱚ ᱟᱠᱟᱱ ᱛᱟᱵᱚᱱᱟ, ᱩᱱᱠᱩ ᱫᱚᱠᱚ ᱠᱚᱭ ᱠᱟᱱᱟ ᱡᱮ ᱡᱟᱦᱟᱸ ᱞᱮᱠᱟ ᱜᱮ ᱟᱵᱚᱣᱟᱜ ᱥᱟᱶᱛᱟ ᱟᱹᱨᱤ ᱵᱟᱧᱪᱟᱜ ᱞᱟᱹᱜᱤᱫ ᱛᱮᱜᱮ ᱩᱱᱠᱩ ᱠᱚ ᱵᱟᱲ ᱦᱚᱪᱚ ᱟᱠᱟᱱᱟ᱾ ᱟᱨ ᱡᱟᱦᱟᱸᱭ ᱠᱚᱠᱚ ᱵᱟᱵᱟᱲ ᱠᱟᱱᱟ, ᱩᱱᱠᱩ ᱫᱚ ᱟᱹᱞᱤᱧ ᱡᱳᱨ ᱠᱟᱛᱮ ᱞᱤᱧ ᱞᱟᱹᱭ ᱫᱟᱲᱮᱭᱟᱜᱼᱟ, ᱩᱱᱠᱩ ᱫᱚ ᱢᱟᱹᱡᱷᱤ ᱟᱹᱨᱤ ᱪᱮᱫ ᱠᱟᱱᱟ ᱚᱱᱟ ᱫᱚ ᱴᱳᱴᱟᱞ ᱵᱟᱰᱟᱭ ᱜᱮ ᱵᱟᱠᱚ ᱵᱟᱰᱟᱭᱟ᱾ ᱡᱩᱫᱤ ᱠᱚ ᱵᱟᱰᱟᱭ ᱠᱮᱭᱟ, ᱤᱧ ᱨᱮᱱ ᱦᱚᱯᱚᱱ ᱪᱮᱫᱟᱜ ᱤᱧ ᱵᱟᱲᱟᱭᱟ? ᱦᱳᱭ, ᱦᱳᱭ᱾ ᱵᱟᱲ ᱠᱟᱛᱷᱟ ᱢᱚᱪᱟ ᱠᱷᱚᱱ ᱪᱮᱫᱟᱜ ᱤᱧ ᱟᱹᱜᱩᱭᱟ? ᱮ ᱵᱟᱹᱵᱩ, ᱟᱢ ᱛᱮᱦᱮᱧ ᱵᱟᱢ ᱢᱟᱱᱟᱜ ᱠᱟᱱᱟ, ᱜᱟᱯᱟ ᱦᱤᱞᱳᱜ ᱯᱩᱲᱥᱤ ᱢᱟᱹᱡᱷᱤᱧ ᱦᱚᱦᱚ ᱟᱠᱚ ᱠᱟᱱᱟ, ᱚᱱᱟᱨᱮ ᱟᱢ ᱛᱟᱦᱮᱱ ᱛᱟᱵᱚᱱ ᱢᱮ᱾ ᱦᱳᱭ, ᱦᱳᱭ᱾ ᱦᱩᱭ ᱫᱟᱲᱮᱭᱟᱜᱼᱟ ᱯᱟᱪᱮᱫ ᱪᱚᱝ ᱟᱞᱮ ᱜᱮᱞᱮ ᱵᱟᱹᱲᱤᱡᱮᱫ, ᱦᱩᱭ ᱫᱟᱲᱮᱭᱟᱜᱼᱟ ᱯᱟᱪᱮᱫ ᱟᱢ ᱜᱮᱢ ᱵᱟᱹᱲᱤᱡᱮᱫ᱾ ᱟᱞᱮ ᱱᱚᱣᱟ ᱞᱮ ᱨᱟᱭ ᱟᱠᱟᱫᱟ, ᱱᱚᱣᱟ ᱨᱟᱭ ᱨᱮ ᱟᱢ ᱵᱟᱢ ᱢᱟᱱᱟᱜ ᱠᱟᱱᱟ ᱡᱚᱠᱷᱚᱱ, ᱚᱱᱟ ᱨᱟᱭᱴᱟᱜ ᱟᱵᱚ ᱡᱟᱪᱟᱭ ᱦᱩᱭᱩᱜ ᱛᱟᱵᱚᱱᱟ᱾ ᱦᱳᱭ, ᱚᱱᱟ ᱞᱟᱹᱜᱤᱫ ᱛᱮ ᱯᱩᱲᱥᱤ ᱨᱮ ᱱᱚᱝᱠᱟ ᱦᱚᱸ ᱵᱟᱰᱟᱭᱚᱜᱼᱟ, ᱛᱩᱝᱠᱷᱤ ᱛᱚᱞᱟᱥ ᱨᱮ ᱧᱟᱢ ᱮᱱᱟ ᱡᱮ ᱩᱱᱤ ᱜᱚᱝᱠᱮ ᱚᱱᱟ ᱵᱟᱵᱚᱱ ᱨᱮᱵᱮᱱ ᱦᱚᱪᱚ ᱫᱟᱲᱮᱭᱟᱫᱮᱭᱟ᱾ ᱦᱩᱭ ᱫᱟᱲᱮᱭᱟᱜᱼᱟ᱾ ᱢᱮᱱᱠᱷᱟᱱ ᱚᱱᱟ ᱞᱟᱹᱜᱤᱫ ᱢᱮᱱᱟᱜ ᱛᱟᱵᱚᱱᱟ ᱪᱟᱴ ᱰᱤᱦᱟᱹ᱾ ᱪᱟᱴ ᱰᱤᱦᱟᱹ ᱫᱚᱨᱵᱟᱨ ᱢᱮᱱᱟᱜ ᱛᱟᱵᱚᱱᱟ᱾ ᱚᱱᱠᱟ ᱚᱱᱠᱟᱛᱮ ᱢᱚᱦᱚᱞ ᱵᱤᱪᱟᱹᱨ ᱦᱮᱱᱟᱜ ᱛᱟᱵᱚᱱᱟ᱾ ᱢᱚᱦᱚᱞ ᱢᱚᱦᱚᱞ ᱛᱮ ᱢᱟᱱᱮ ᱯᱟᱸᱪ ᱢᱚᱦᱚᱞᱮᱢ ᱠᱚᱨᱟᱣ ᱫᱟᱲᱮᱭᱟᱜᱼᱟ, ᱢᱟᱱᱮ ᱯᱟᱸᱪᱴᱤ ᱯᱟᱨᱜᱟᱱᱟ ᱛᱮ᱾ ᱪᱷᱚ ᱢᱚᱦᱚᱞᱮᱢ ᱠᱚᱨᱟᱣ ᱫᱟᱲᱮᱭᱟᱜᱼᱟ, ᱪᱷᱚᱴᱤ ᱢᱚᱦᱚᱞ ᱛᱮ᱾ ᱱᱚᱝᱠᱟ ᱱᱚᱝᱠᱟ ᱛᱮ ᱟᱵᱚᱣᱟᱜ ᱦᱩᱭᱩᱜ ᱠᱟᱱᱟ 10 ᱢᱚᱦᱚᱞ ᱨᱮ ᱥᱮᱥ ᱠᱟᱱᱟ᱾ ᱟᱪᱪᱷᱟ᱾ ᱢᱟᱱᱮ 1 ᱠᱷᱚᱱᱟᱜ 10 ᱢᱚᱦᱚᱞ ᱨᱮ ᱟᱵᱚᱣᱟᱜ ᱥᱮᱥ᱾ ᱦᱮᱸ, ᱦᱮᱸ᱾ 10 ᱢᱚᱦᱚᱞ ᱨᱮᱜᱮ ᱠᱚ ᱢᱮᱛᱟᱜ ᱠᱟᱱᱟ ᱞᱚ ᱵᱤᱨ ᱫᱚ᱾ ᱟᱪᱪᱷᱟ᱾ 9 ᱢᱚᱦᱚᱞ ᱫᱷᱟᱹᱨᱤᱡ ᱨᱮᱱᱟᱜ ᱜᱟᱞᱢᱟᱨᱟᱣ ᱦᱩᱭᱩᱜᱼᱟ, ᱟᱨ ᱚᱱᱟ ᱯᱚᱨᱮ ᱫᱚ ᱞᱚ ᱵᱤᱨ, ᱞᱚ ᱵᱤᱪᱟᱹᱨ ᱠᱚ ᱢᱮᱛᱟᱜ ᱠᱟᱱᱟ᱾ ᱟᱫᱚ ᱚᱱᱟ ᱞᱚ ᱵᱤᱨ ᱫᱚ ᱢᱩᱪᱟᱹᱫ ᱠᱟᱱᱟ᱾ ᱦᱮᱸ, ᱦᱮᱸ᱾ ᱚᱱᱟ ᱫᱚ ᱟᱵᱚᱣᱟᱜ ᱱᱤᱝᱠᱟᱹᱱᱟᱜ ᱠᱷᱚᱢᱚᱛᱟ ᱠᱟᱱᱟ, ᱱᱚᱣᱟ ᱫᱟᱲᱮ ᱢᱮᱱᱟᱜ ᱛᱟᱵᱚᱱᱟ, ᱡᱩᱫᱤ ᱢᱤᱫᱴᱟᱹᱱ ᱦᱚᱲ ᱵᱟᱭ ᱢᱟᱱᱟᱜ ᱠᱟᱱᱟ, ᱩᱱᱤ ᱯᱷᱟᱸᱥᱤ ᱦᱚᱸᱵᱚᱱ ᱫᱟᱲᱮᱭᱟᱭᱟ, ᱨᱟᱯᱟᱜ ᱦᱚᱸᱵᱚᱱ ᱫᱟᱲᱮᱭᱟᱭᱟ᱾ ᱚᱱᱟ ᱫᱚ ᱛᱟᱢᱟᱢ ᱢᱟᱹᱱᱢᱤ ᱜᱮᱠᱚ ᱵᱟᱰᱟᱭᱟ ᱟᱨ ᱛᱟᱢᱟᱢ ᱢᱟᱹᱱᱢᱤ ᱜᱮᱠᱚ ᱢᱟᱱᱟᱣᱟ᱾ ᱢᱮᱱᱠᱷᱟᱱ ᱡᱚᱠᱷᱚᱱ ᱟᱭᱤᱱᱚᱛᱚ ᱵᱟᱢ ᱤᱫᱤᱭᱮ ᱠᱟᱱᱟ ᱦᱚᱲ, ᱩᱱᱠᱷᱟᱱ ᱜᱮ ᱩᱱᱤ ᱫᱚ ᱚᱱᱟ ᱞᱚᱼᱵᱤᱨ ᱢᱟ ᱥᱟᱺᱜᱤᱧ ᱠᱟᱛᱷᱟ, ᱱᱚᱰᱮ ᱢᱚᱦᱚᱞ ᱵᱤᱪᱟᱹᱨ ᱜᱮ ᱵᱟᱝ ᱟᱫᱚᱜ ᱠᱟᱱᱟ᱾ ᱛᱟᱦᱞᱮ ᱚᱱᱟ ᱟᱹᱨᱤ ᱫᱚ, ᱚᱱᱟ ᱵᱤᱪᱟᱹᱨ ᱟᱹᱨᱤ ᱠᱟᱛᱷᱟ ᱫᱚ ᱚᱠᱚᱭ ᱟᱫ ᱫᱟᱭ? ᱢᱟᱹᱡᱷᱤ ᱵᱟᱵᱟ᱾ ᱦᱳᱭ, ᱦᱳᱭ᱾ ᱡᱟᱦᱟᱸᱭᱮ ᱵᱟᱲ ᱦᱚᱪᱚ ᱟᱠᱟᱱᱟ, ᱩᱱᱤ ᱢᱟᱭ ᱠᱷᱚᱡᱚᱜ ᱠᱟᱱᱟ, ᱵᱷᱟᱹᱭ, ᱪᱚᱞᱚ, ᱟᱵᱚᱣᱟᱜ ᱱᱚᱣᱟ ᱜᱟᱞᱢᱟᱨᱟᱣ ᱦᱩᱭ ᱦᱚᱪᱚᱱᱚᱜ᱾ ᱤᱧ ᱯᱟᱪᱮᱫ ᱵᱷᱩᱞᱤᱧ ᱞᱟᱹᱭᱮᱫ, ᱢᱮᱱᱠᱷᱟᱱ ᱜᱟᱞᱢᱟᱨᱟᱣ ᱠᱟᱛᱮ ᱤᱧ ᱛᱚ ᱵᱩᱡᱷᱟᱹᱣᱤᱧ ᱦᱩᱭᱩᱜᱼᱟ᱾ ᱦᱳᱭ, ᱦᱳᱭ᱾ ᱛᱟᱦᱞᱮ ᱛᱮᱦᱮᱧ ᱢᱟᱹᱡᱷᱤ ᱠᱟᱛᱷᱟ ᱡᱟᱦᱟᱸᱭ ᱵᱚᱱ ᱞᱟᱹᱞᱟᱹᱭ ᱠᱟᱱᱟ, ᱡᱟᱦᱟᱸ ᱛᱤᱱᱟᱹᱜ ᱦᱚᱲ ᱫᱤᱥᱚᱢ ᱨᱮ, ᱚᱱᱟ ᱢᱟᱹᱡᱷᱤ ᱠᱟᱛᱷᱟ ᱵᱟᱵᱚ ᱵᱟᱰᱟᱭᱟ᱾ ᱟᱨ ᱵᱚ ᱞᱟᱹᱭᱮᱜᱼᱟ, ᱟᱞᱮ ᱫᱚ ᱞᱮ ᱢᱟᱹᱡᱷᱤ ᱦᱚᱲ, ᱢᱮᱱᱟᱜ ᱠᱚ ᱛᱟᱞᱮᱭᱟ ᱢᱟᱹᱡᱷᱤ, ᱢᱮᱱᱟᱜ ᱠᱚ ᱛᱟᱞᱮᱭᱟ ᱱᱟᱭᱠᱮ᱾ ᱦᱳᱭ, ᱦᱳᱭ᱾ ᱛᱮᱦᱮᱧ ᱫᱷᱟᱹᱨᱤᱡ ᱛᱮ ᱢᱟᱹᱡᱷᱤᱭᱟᱜ ᱱᱚᱣᱟ ᱨᱳᱞ ᱵᱟᱰᱟᱭᱮᱱᱟ, ᱱᱚᱣᱟ ᱨᱳᱞ ᱤᱧᱤᱧ ᱞᱟᱹᱭ ᱠᱮᱫ ᱛᱟᱵᱚᱱᱟ, ᱦᱮᱸ ᱥᱮ? ᱛᱮᱦᱮᱧ ᱱᱟᱭᱠᱮ ᱵᱟᱵᱟ ᱠᱚ ᱧᱮᱞ ᱠᱚᱵᱮᱱ, ᱡᱟᱦᱟᱸ ᱨᱮᱫᱚ ᱡᱟᱦᱮᱨ ᱨᱮ ᱦᱟᱹᱛᱤ ᱥᱟᱫᱚᱢ ᱠᱚ ᱫᱚᱦᱚ ᱟᱠᱟᱫ ᱠᱚᱣᱟ, ᱡᱟᱦᱟᱸ ᱨᱮᱫᱚ ᱵᱟᱝ᱾ ᱵᱟᱝᱟ᱾ ᱛᱚ ᱱᱟᱭᱠᱮ ᱵᱟᱵᱟ ᱢᱤᱫ ᱫᱷᱟᱣ ᱜᱟᱱ ᱦᱚᱸ ᱥᱮ ᱵᱟᱨ ᱫᱷᱟᱣ ᱜᱟᱱ ᱥᱮ ᱯᱮ ᱫᱷᱟᱣ ᱜᱟᱱ ᱦᱚᱸ ᱯᱟᱨᱜᱟᱱᱟ ᱵᱟᱵᱟ ᱴᱷᱮᱱ ᱩᱱᱠᱩ ᱪᱮᱫᱟᱜ ᱵᱟᱠᱚ ᱨᱟᱜ ᱨᱚᱲ ᱮᱫᱟ? ᱢᱮᱱᱠᱷᱟᱱ ᱯᱟᱨᱜᱟᱱᱟᱭ ᱵᱟᱧᱪᱟᱜᱼᱟ ᱪᱤᱠᱟᱹᱛᱮ, ᱚᱱᱟ ᱦᱚᱨᱟ ᱢᱟ ᱟᱵᱚᱣᱟᱜ ᱥᱟᱶᱛᱟ ᱠᱷᱚᱱ ᱮᱠᱫᱚᱢ ᱵᱚᱱ ᱚᱪᱚᱜ ᱩᱛᱟᱹᱨ ᱟᱠᱟᱫᱼᱟ᱾